ᱟᱠᱟᱥᱵᱟᱱᱤ ᱠᱳᱞᱠᱟᱛᱟ, 456.6 ᱢᱤᱴᱟᱨ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ ᱟᱸᱡᱚᱢᱮᱫ ᱛᱟᱵᱚᱱᱟᱯᱮ ᱥᱤᱸᱜᱟᱹᱲ ᱵᱮᱲᱟ ᱨᱮᱭᱟᱜ ᱥᱟᱱᱛᱟᱲᱤ ᱟᱠᱷᱲᱟ᱾ ᱥᱤᱸᱜᱟᱹᱲ ᱵᱮᱲᱟ ᱨᱮᱭᱟᱜ ᱥᱟᱱᱛᱟᱲᱤ ᱟᱠᱷᱲᱟ ᱫᱚ ᱮᱛᱚᱦᱚᱵ ᱦᱩᱭᱩᱜ ᱠᱟᱱᱟ ᱜᱳᱵᱤᱱᱫᱚ ᱢᱩᱨᱢᱩ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱥᱤᱠᱟᱹᱨᱤᱭᱟᱹ ᱞᱟᱜᱽᱲᱮ ᱥᱮᱨᱮᱧ ᱟᱛᱮᱫ᱾ ᱥᱮᱨᱮᱧ ᱨᱮᱫᱚ ᱢᱮᱱᱟᱜ ᱠᱤᱱᱟ ᱢᱩᱝᱞᱤ ᱢᱩᱨᱢᱩ ᱟᱨ ᱥᱟᱫᱷᱩᱢᱩᱱᱤ ᱥᱚᱨᱮᱱ᱾ ᱪᱚᱞᱚ ᱡᱩᱨᱤ, ᱪᱚᱞᱚ ᱡᱩᱨᱤ, ᱮᱱᱮᱡ ᱟᱠᱷᱲᱟ᱾ ᱪᱮᱭᱟᱨᱢᱮᱱ ᱢᱟᱱᱚᱛᱟᱱ ᱦᱚᱨᱤᱵᱚᱝᱥ ᱫᱚ ᱢᱩᱪᱟᱹᱫ ᱚᱠᱛᱮ ᱦᱟᱹᱵᱤᱡ ᱪᱟᱞᱟᱣ ᱨᱮᱭᱟᱜ ᱠᱩᱨᱩᱢᱩᱴᱩ ᱞᱟᱜᱼᱟᱭ᱾ ᱢᱮᱱᱠᱷᱟᱱ ᱵᱤᱦᱟᱨ ᱨᱮ SIR ᱟᱨ ᱮᱴᱟᱜ ᱟᱜ ᱵᱟᱵᱚᱛ ᱨᱮ ᱵᱤᱨᱳᱫᱷᱤ MP ᱠᱚ ᱥᱞᱳᱜᱟᱱ ᱮᱢᱚᱜ ᱨᱮᱜᱮ ᱠᱚ ᱛᱟᱦᱮᱸᱭᱮᱱᱟ᱾ ᱞᱳᱠᱥᱚᱵᱷᱟ ᱯᱟᱹᱦᱤᱞ ᱛᱮ ᱵᱮᱨ 12 ᱛᱤᱠᱤᱱ 3 ᱵᱟᱡᱮ ᱟᱨ ᱛᱟᱭᱚᱢ ᱛᱮ ᱛᱟᱨᱟᱥᱤᱧ 4:30 ᱵᱟᱡᱮ ᱦᱟᱹᱵᱤᱡ ᱛᱮ ᱢᱩᱞᱛᱩᱵᱤᱭᱮᱱᱟ᱾ ᱢᱤᱫ ᱫᱤᱥᱚᱢ ᱢᱤᱫ ᱫᱷᱟᱣ ᱵᱷᱳᱴ ᱨᱮᱭᱟᱜ ᱯᱨᱚᱥᱛᱟᱵ ᱟᱱᱛᱮ ᱫᱮᱱᱮᱵᱟᱱᱟ ᱥᱚᱝᱥᱚᱫᱤᱭᱚ ᱠᱚᱢᱤᱴᱤᱭᱟᱜ JPC ᱣᱟᱜ ᱨᱤᱯᱳᱨᱴ ᱥᱟᱢᱟᱝ ᱨᱮᱭᱟᱜ ᱚᱠᱛᱮ ᱥᱤᱢᱟᱹ ᱵᱟᱲᱦᱟᱣ ᱟᱠᱟᱱᱟ᱾ ᱱᱟᱣᱟ ᱚᱠᱛᱮ ᱥᱤᱢᱟᱹ ᱞᱮᱠᱟᱛᱮ ᱨᱟᱵᱟᱝ ᱠᱷᱮᱯ ᱫᱩᱯᱲᱩᱵ ᱨᱮᱭᱟᱜ ᱢᱩᱪᱟᱹᱫ ᱦᱟᱯᱛᱟ ᱨᱮᱭᱟᱜ ᱯᱟᱹᱦᱤᱞ ᱢᱟᱦᱟ ᱨᱮᱜᱮ ᱠᱚᱢᱤᱴᱤ ᱫᱚ ᱚᱱᱟ ᱨᱤᱯᱳᱨᱴ ᱮ ᱫᱟᱹᱠᱷᱤᱞ ᱦᱩᱭᱩᱜ ᱛᱟᱭᱟ᱾ ᱞᱳᱠᱥᱚᱵᱷᱟ ᱨᱮ ᱛᱮᱦᱮᱧ ᱱᱚᱣᱟ ᱞᱮᱠᱟᱨᱮ ᱢᱤᱫᱴᱮᱱ ᱨᱟᱭ ᱟᱛᱟᱝ ᱟᱠᱟᱱᱟ᱾ ᱵᱟᱪᱷᱚᱱ ᱠᱚᱢᱤᱥᱚᱱ ᱫᱚ ᱵᱟᱪᱷᱟᱣ ᱥᱤ ᱫᱤᱥᱩᱣᱟᱹ ᱢᱟᱲᱛᱮ ᱠᱚ ᱥᱟᱶ ᱫᱩᱯᱲᱩᱵ ᱵᱟᱭ ᱢᱮᱱᱮᱫ ᱛᱮ ᱛᱨᱤᱱᱚᱢᱩᱞ ᱠᱚᱝᱜᱨᱮᱥ ᱨᱮᱱ ᱜᱚᱴᱟ ᱵᱷᱟᱨᱚᱛᱤᱭᱚ ᱥᱟᱡᱟ ᱥᱚᱪᱤᱵᱽ ᱢᱟᱱᱚᱛᱟᱱ ᱚᱵᱷᱤᱥᱮᱠ ᱵᱚᱱᱫᱳᱯᱟᱫᱽᱫᱷᱟᱭ ᱠᱩᱠᱞᱤᱭ ᱨᱟᱠᱟᱵ ᱟᱠᱟᱫᱟ᱾ ᱱᱚᱠᱞᱤ ᱵᱷᱳᱴᱟᱨ ᱠᱟᱱᱰ ᱨᱮ ᱦᱚᱞᱟᱱᱚᱜ ᱠᱚᱢ ᱠᱟᱛᱮ 300 ᱵᱤᱨᱳᱫᱷᱤ MP ᱠᱚ ᱵᱟᱪᱷᱚᱱ ᱠᱚᱢᱤᱥᱚᱱᱟᱜ ᱫᱚᱯᱛᱚᱨ ᱥᱮᱱᱚᱜ ᱚᱠᱛᱮ ᱠᱚ ᱮᱥᱮᱫ ᱞᱮᱫ ᱠᱚᱣᱟ᱾ ᱱᱚᱣᱟ ᱵᱟᱵᱚᱛ ᱨᱮ ᱢᱟᱱᱚᱛᱟᱱ ᱵᱚᱱᱫᱳᱯᱟᱫᱽᱫᱷᱟᱭ ᱛᱮᱦᱮᱧ ᱠᱷᱚᱵᱚᱨᱤᱭᱟᱹ ᱠᱚᱭ ᱢᱮᱛᱟᱫ ᱠᱚᱣᱟ, ᱵᱟᱪᱷᱟᱣ ᱥᱤᱫ ᱫᱤᱥᱩᱣᱟᱹ ᱢᱟᱲᱛᱮ ᱠᱚᱫᱚ ᱦᱚᱞᱟᱱᱚᱜ ᱥᱟᱱᱛᱤ ᱵᱟᱹᱡᱟᱹᱭ ᱫᱚᱦᱚ ᱠᱟᱛᱮ ᱠᱚᱢᱤᱥᱚᱱᱟᱜ ᱫᱚᱯᱛᱚᱨ ᱛᱮᱠᱚ ᱥᱮᱱ ᱞᱮᱱ ᱛᱟᱦᱮᱱᱟ᱾ ᱵᱟᱝᱞᱟ ᱨᱮᱱ ᱢᱤᱫ ᱦᱚᱲᱟᱜ ᱵᱷᱳᱴ ᱟᱹᱭᱫᱟᱹᱨ ᱟᱫ ᱞᱮᱱ ᱛᱟᱠᱚ ᱠᱷᱟᱱ ᱥᱮᱠᱚ ᱨᱮᱡ ᱞᱮᱠᱚ ᱠᱷᱟᱱ 1 ᱞᱟᱠᱷ ᱦᱚᱲ ᱵᱟᱪᱷᱚᱱ ᱠᱚᱢᱤᱥᱚᱱ ᱠᱚ ᱜᱷᱮᱨᱟᱣᱟ ᱢᱮᱱᱛᱮᱭ ᱞᱟᱹᱭ ᱥᱚᱫᱚᱨ ᱟᱠᱟᱫᱟ᱾ ᱥᱩᱯᱨᱤᱢ ᱠᱳᱨᱴ ᱨᱮ ᱛᱮᱦᱮᱧ ᱥᱚᱨᱠᱟᱨᱤ ᱠᱟᱹᱢᱤᱭᱟᱹ ᱠᱚᱣᱟᱜ ᱢᱟᱦᱟᱝᱜᱟ ᱵᱷᱟᱛᱟ ᱵᱟᱵᱚᱫ ᱛᱮᱱᱟᱜ ᱢᱟᱢᱞᱟ ᱨᱮᱭᱟᱜ ᱥᱩᱱᱟᱹᱱᱤ ᱫᱚ ᱛᱮᱦᱮᱧ ᱴᱷᱮᱞᱟᱣ ᱮᱱᱟ᱾ ᱵᱤᱪᱟᱹᱨᱤᱭᱟᱹ ᱢᱟᱱᱚᱛᱟᱱ ᱥᱚᱧᱡᱚᱭ ᱠᱟᱨᱟᱞ ᱟᱨ ᱯᱨᱚᱥᱟᱱᱛᱚ ᱠᱩᱢᱟᱨ ᱢᱤᱥᱨᱚ ᱛᱟᱹᱠᱤᱱᱟᱜ ᱠᱷᱚᱸᱰᱯᱤᱸᱰ ᱫᱚ ᱫᱟᱨᱟᱠᱟᱱ 26 ᱟᱜᱚᱥᱴ ᱱᱚᱣᱟ ᱢᱟᱢᱞᱟ ᱨᱮᱭᱟᱜ ᱥᱩᱱᱟᱹᱱᱤ ᱦᱩᱭᱩᱜᱼᱟ᱾ ᱯᱚᱱᱚᱛ ᱥᱚᱨᱠᱟᱨ ᱯᱟᱦᱴᱟ ᱠᱷᱚᱱ ᱟᱹᱭᱤᱱᱡᱤᱵᱤ ᱠᱚᱯᱤᱞ ᱥᱤᱵᱵᱟᱞ ᱮᱱᱦᱤᱞᱳᱜ ᱟᱡᱟᱜ ᱵᱟᱭᱟᱱ ᱮ ᱫᱟᱹᱠᱷᱤᱞᱟ᱾ ᱛᱮᱦᱮᱧ ᱟᱭᱟᱜ ᱵᱟᱭᱟᱱ ᱵᱟᱭ ᱮᱢ ᱫᱟᱲᱮᱭᱟᱜ ᱛᱟᱦᱮᱱᱟ᱾ ᱥᱚᱲᱚᱠ ᱥᱟᱜᱟᱲᱚᱢ ᱟᱨ ᱢᱚᱦᱟᱥᱚᱲᱚᱠ ᱢᱚᱱᱛᱨᱤ ᱢᱟᱱᱚᱛᱟᱱ ᱱᱤᱛᱤᱱ ᱜᱟᱰᱠᱚᱨᱤ ᱢᱮᱱ ᱠᱮᱫᱟ ᱡᱮ ᱡᱚᱭᱵᱚ ᱡᱟᱞᱟᱱᱤ ᱟᱨ ᱯᱚᱨᱤᱵᱮᱥ ᱵᱟᱱᱫᱷᱚᱵ ᱦᱟᱭᱰᱨᱳᱡᱮᱱ ᱨᱮᱭᱟᱜ ᱟᱨᱡᱚᱱ ᱟᱨ ᱵᱮᱣᱦᱟᱨ ᱵᱟᱹᱲᱛᱤ ᱞᱮᱱᱠᱷᱟᱱ ᱵᱷᱟᱨᱚᱛ ᱫᱚ ᱡᱟᱞᱟᱱᱤ ᱨᱚᱯᱛᱟᱱᱤ ᱫᱤᱥᱚᱢ ᱞᱮᱠᱟᱛᱮ ᱛᱤᱸᱜᱩ ᱠᱮᱴᱮᱡᱚᱜᱼᱟ᱾ ᱯᱩᱱᱮ ᱨᱮ ᱦᱚᱞᱟᱱᱚᱜ ᱵᱤᱥᱥᱚ ᱡᱚᱭᱵᱚ ᱡᱟᱞᱟᱱᱤ ᱢᱟᱦᱟ ᱞᱟᱥᱟᱲᱦᱮᱫ ᱛᱮ ᱩᱱᱤ ᱫᱚᱭ ᱢᱮᱱ ᱠᱮᱫᱟ ᱡᱮ ᱡᱚᱭᱵᱚ ᱡᱟᱞᱟᱱᱤ ᱯᱟᱦᱴᱟ ᱨᱮ ᱫᱟᱨᱟᱠᱟᱱ ᱵᱚᱱᱚᱫᱚᱞ, ᱟᱢᱫᱟᱱᱤ ᱠᱚᱢᱠᱟᱜ ᱟᱨ ᱟᱛᱳᱛᱟᱹᱨᱤ ᱠᱟᱹᱣᱰᱤ ᱱᱤᱛᱤ ᱠᱮᱴᱮᱡ ᱨᱮ ᱧᱩᱢᱟᱱᱟᱜ ᱮᱱᱮᱢ ᱮ ᱩᱫᱩᱜᱟ᱾ ᱢᱟᱨᱟᱝ ᱢᱚᱱᱛᱨᱤ ᱟᱵᱟᱥ ᱡᱳᱡᱚᱱᱟ ᱨᱮᱭᱟᱜ ᱟᱛᱳ ᱮᱞᱟᱠᱟ ᱨᱮ ᱠᱮᱱᱫᱨᱚ ᱥᱚᱨᱠᱟᱨ ᱫᱚ ᱱᱮ ᱦᱟᱹᱵᱤᱡ ᱛᱮ ᱯᱚᱱᱚᱛ ᱟᱨ ᱠᱮᱱᱫᱨᱚ ᱦᱚᱛᱮᱛᱮ ᱥᱟᱥᱚᱱᱚᱜ ᱠᱟᱱ ᱮᱞᱟᱠᱟ ᱠᱚᱨᱮ 4 ᱠᱟᱨᱳᱲ 12 ᱞᱟᱠᱷ ᱚᱲᱟᱜ ᱠᱚ ᱵᱟᱠᱷᱨᱟᱣ ᱟᱠᱟᱫᱟ᱾ ᱛᱮᱦᱮᱧ ᱞᱳᱠᱥᱚᱵᱷᱟ ᱨᱮ ᱠᱩᱠᱞᱤ ᱟᱨ ᱛᱮᱞᱟ ᱮᱢᱚᱜ ᱡᱚᱠᱷᱮᱱ ᱟᱛᱳ ᱩᱛᱱᱟᱹᱣ ᱥᱚᱦᱚᱫ ᱢᱚᱱᱛᱨᱤ ᱢᱟᱱᱚᱛᱟᱱ ᱪᱚᱱᱫᱨᱚᱥᱮᱠᱷᱚᱨ ᱯᱮᱢᱟᱥᱟᱱᱮ ᱢᱮᱱ ᱟᱠᱟᱫᱟ ᱡᱮ 2 ᱠᱟᱨᱳᱲ 90 ᱞᱟᱠᱷ ᱚᱲᱟᱜ ᱱᱮ ᱢᱩᱫᱽ ᱨᱮᱜᱮ ᱵᱮᱱᱟᱣ ᱟᱠᱟᱱᱟ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱫᱚ ᱫᱟᱨᱟᱠᱟᱱ 31 ᱟᱜᱚᱥᱴ ᱟᱠᱟᱥᱵᱟᱱᱤ ᱨᱮᱭᱟᱜ ᱢᱟᱱ ᱠᱤ ᱵᱟᱛ ᱥᱟᱯᱲᱟᱣ ᱟᱠᱷᱲᱟ ᱨᱮ ᱟᱡᱟᱜ ᱦᱩᱫᱤᱥ ᱜᱟᱸᱰᱚᱱ ᱨᱮᱭᱟᱜ ᱠᱟᱛᱷᱟ ᱫᱮᱥ ᱵᱤᱫᱮᱥ ᱨᱮᱱ ᱦᱚᱲ ᱠᱚ ᱥᱟᱶ ᱮ ᱦᱟᱯᱟᱴᱤᱧ ᱡᱚᱝᱟ᱾ ᱱᱚᱣᱟ ᱫᱚ ᱢᱟᱱ ᱠᱤ ᱵᱟᱛ ᱨᱮᱭᱟᱜ 125ᱟᱜ ᱯᱚᱨᱵᱚ ᱠᱟᱱᱟ᱾ ᱵᱮᱨ 11 ᱵᱟᱡᱮ ᱠᱷᱚᱱ ᱟᱠᱟᱥᱵᱟᱱᱤ ᱟᱨ ᱫᱩᱨᱚᱫᱚᱨᱥᱚᱱ ᱨᱮᱭᱟᱜ ᱥᱟᱱᱟᱢ ᱪᱮᱱᱮᱞ ᱟᱨ ᱟᱠᱟᱥᱵᱟᱱᱤ ᱨᱮᱭᱟᱜ News on AIR website, mobile app, ᱢᱟᱨᱟᱝ ᱢᱚᱱᱛᱨᱤᱭᱟᱜ ᱫᱚᱯᱛᱚᱨ, ᱛᱚᱛᱛᱷᱚ ᱟᱨ ᱩᱪᱷᱟᱹᱱ ᱫᱚᱯᱛᱚᱨᱟᱜ ᱣᱮᱵᱥᱟᱭᱤᱴ ᱟᱨ ᱤᱭᱩᱴᱤᱭᱩᱵ ᱪᱮᱱᱮᱞ ᱨᱮᱦᱚᱸ ᱢᱟᱱ ᱠᱤ ᱵᱟᱛ ᱩᱪᱷᱟᱹᱱᱚᱜᱼᱟ᱾ ᱵᱤᱱ ᱢᱟᱥᱩᱞ ᱱᱚᱢᱵᱚᱨ 1800117800 ᱱᱚᱢᱵᱚᱨ ᱨᱮ ᱢᱮᱥᱮᱡᱽ ᱠᱟᱛᱮ ᱵᱟᱝᱠᱷᱟᱱ ᱫᱚ ᱢᱟᱭ ᱜᱚᱵᱷ ᱟᱨ ᱵᱟᱝᱠᱷᱟᱱ ᱱᱚᱢᱳ ᱮᱯ ᱨᱮ ᱢᱚᱛᱟᱢᱚᱛ ᱠᱚ ᱵᱟᱲᱟᱭ ᱚᱪᱚ ᱜᱟᱱᱚᱜᱼᱟ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱱᱤ ᱠᱳᱞᱠᱟᱛᱟ ᱨᱮᱱᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱥᱟᱱᱛᱟᱲᱤ ᱟᱠᱷᱲᱟ ᱨᱮᱱᱟᱜ ᱞᱮᱛᱟᱲ ᱜᱮ ᱫᱤᱱᱟᱹᱢ ᱩᱪᱷᱟᱹᱱ ᱤᱫᱤᱜ ᱫᱚ ᱫᱟᱨᱟᱭ ᱠᱟᱱ 15 ᱟᱜᱚᱥᱴ ᱦᱤᱞᱚᱜ ᱜᱮ 50 ᱥᱮᱨᱢᱟᱭ ᱯᱩᱨᱟᱹᱣ ᱮᱫᱟ᱾ ᱥᱚᱱᱮᱜᱚᱨ ᱥᱮᱨᱢᱟᱭ ᱯᱩᱨᱟᱹᱣ ᱮᱫᱟ᱾ ᱫᱤᱱᱠᱟᱞᱚᱢ 15 ᱟᱜᱚᱥᱴ ᱦᱤᱞᱚᱜ ᱥᱟᱱᱛᱟᱲᱤ ᱟᱠᱷᱲᱟ ᱫᱚ ᱥᱚᱱᱮᱜᱚᱨ ᱥᱮᱨᱢᱟ ᱨᱮᱭ ᱞᱮᱵᱮᱫ ᱞᱮᱫᱟ᱾ ᱤᱱᱟᱹ ᱫᱤᱥᱟᱹ ᱠᱟᱛᱮᱫ ᱮᱱ ᱦᱤᱞᱚᱜ ᱩᱪᱷᱟᱹᱱ ᱞᱮᱱᱟ ᱠᱷᱟᱥ ᱢᱤᱫ ᱟᱠᱷᱲᱟ᱾ ᱱᱤᱛᱚᱜ ᱫᱚ ᱟᱸᱡᱚᱢ ᱯᱮ ᱩᱪᱷᱟᱹᱱ ᱞᱮᱱ ᱤᱱᱟᱹ ᱠᱷᱟᱥ ᱟᱠᱷᱲᱟ ᱨᱮᱱᱟᱜ ᱜᱮ ᱵᱟᱪᱷᱟᱣ ᱟᱠᱟᱱ ᱢᱤᱫ ᱦᱟᱹᱴᱤᱧ᱾ ᱟᱛᱳ ᱴᱚᱞᱟ ᱠᱚᱨᱮ, ᱟᱹᱰᱤ ᱟᱭᱢᱟ ᱡᱟᱭᱜᱟ ᱠᱚᱨᱮ ᱥᱟᱱᱛᱟᱲᱤ ᱟᱠᱷᱲᱟ ᱨᱮᱱᱟᱜ ᱠᱷᱚᱵᱚᱨ ᱜᱮ ᱡᱟᱹᱱᱤᱡ ᱢᱤᱫᱴᱮᱱ ᱥᱩᱢᱩᱝ ᱩᱯᱟᱹᱭ ᱛᱟᱦᱮᱸ ᱠᱟᱱᱟ ᱫᱤᱥᱚᱢ ᱫᱩᱱᱤᱭᱟᱹ ᱨᱮᱱᱟᱜ ᱠᱷᱚᱵᱚᱨ ᱵᱟᱰᱟᱭ ᱡᱚᱝ ᱞᱟᱹᱜᱤᱫ ᱛᱮ᱾ ᱥᱟᱱᱛᱟᱲᱤ ᱟᱠᱷᱲᱟ ᱨᱮᱱᱟᱜ ᱢᱟᱹᱱ ᱵᱟᱹᱲᱛᱤ ᱞᱟᱹᱜᱤᱫ ᱛᱮ ᱠᱷᱚᱵᱚᱨ ᱵᱤᱵᱷᱟᱜᱽ ᱨᱮᱱᱟᱜ ᱮᱱᱮᱢ ᱫᱚ ᱵᱟᱝ ᱠᱚᱢᱟ᱾ ᱫᱮᱞᱟ ᱵᱚᱱ ᱟᱸᱡᱚᱢ ᱞᱮᱜᱮ ᱡᱤᱛᱮᱱᱫᱨᱚᱱᱟᱛᱷ ᱴᱩᱰᱩ᱾ ᱵᱟᱝᱟ, ᱛᱤᱦᱤᱧ ᱫᱚ ᱠᱷᱚᱵᱚᱨ ᱫᱚ ᱵᱟᱭ ᱯᱟᱲᱦᱟᱣᱟ, ᱛᱤᱦᱤᱧ ᱫᱚᱵᱚᱱ ᱟᱸᱡᱚᱢ ᱞᱮᱜᱮ ᱟᱭᱟᱜ ᱥᱟᱸᱫᱮᱥ᱾ 1975 ᱥᱟᱞᱮ ᱨᱮᱭᱟᱜ 15 ᱟᱜᱚᱥᱴ ᱢᱟᱹᱦᱤᱛ ᱠᱷᱚᱱ ᱜᱮ ᱟᱠᱟᱥᱵᱟᱱᱤ ᱠᱳᱞᱠᱟᱛᱟ ᱠᱮᱱᱫᱨᱚ ᱨᱮᱱᱟᱜ ᱠᱳᱞᱠᱟᱛᱟ ᱠᱚ ᱩᱪᱷᱟᱹᱱ ᱪᱚᱦᱞᱟ ᱠᱷᱚᱱ ᱫᱤᱱᱟᱹᱢ ᱥᱟᱱᱛᱟᱲᱤ ᱟᱠᱷᱲᱟ ᱩᱪᱷᱟᱹᱱ ᱮᱦᱚᱵ ᱞᱮᱱᱟ᱾ ᱱᱚᱰᱮ ᱞᱟᱹᱭ ᱛᱚᱨᱟ ᱞᱮᱠ ᱠᱟᱱᱟ, ᱟᱠᱟᱥᱵᱟᱱᱤ ᱠᱳᱞᱠᱟᱛᱟ ᱠᱮᱱᱫᱨᱚ ᱠᱷᱚᱱ ᱯᱳᱭᱞᱳ ᱥᱟᱱᱛᱟᱲᱤ ᱟᱠᱷᱲᱟ ᱫᱚ ᱩᱪᱷᱟᱹᱱ ᱞᱮᱱᱟ 1965 ᱥᱟᱞᱮ ᱨᱮᱭᱟᱜ 1 ᱟᱜᱚᱥᱴ ᱠᱷᱚᱱ᱾ ᱚᱱᱟ ᱟᱠᱷᱲᱟ ᱫᱚ ᱠᱳᱞᱠᱟᱛᱟ ᱠᱷᱚ ᱩᱪᱷᱟᱹᱱ ᱪᱚᱦᱞᱟ ᱠᱷᱚᱱ ᱦᱟᱯᱛᱟ ᱨᱮᱭᱟᱜ ᱡᱟᱣ ᱥᱤᱸᱜᱮ ᱢᱟᱦᱟ ᱥᱤᱸᱜᱟᱹᱲ 8 ᱴᱟᱲᱟᱝ ᱠᱷᱚᱱ ᱟᱸᱡᱚᱢᱚᱜ ᱛᱟᱦᱮᱸ᱾ ᱚᱠᱛᱚ ᱫᱚ ᱛᱟᱦᱮᱸ ᱠᱟᱱᱟ 15 ᱢᱤᱱᱤᱴ᱾ ᱤᱱ ᱦᱤᱞᱳᱜ ᱥᱟᱱᱛᱟᱲᱤ ᱟᱠᱷᱲᱟ ᱩᱱᱩᱰᱷᱟᱹᱣ ᱵᱷᱟᱥᱚᱱ ᱫᱚᱭ ᱮᱢ ᱞᱮᱱᱟ ᱯᱚᱪᱷᱤᱢ ᱵᱟᱝᱞᱟ ᱨᱮᱱ ᱩᱱ ᱡᱚᱠᱷᱮᱱ ᱨᱮᱱ ᱢᱩᱠᱷᱭᱟᱹ ᱢᱚᱱᱛᱨᱤ ᱯᱨᱚᱯᱷᱩᱞᱞᱚ ᱪᱚᱱᱫᱨᱚ ᱥᱮᱱ᱾ ᱚᱱᱟ ᱵᱷᱟᱥᱚᱱ ᱨᱮᱭᱟᱜ ᱥᱟᱱᱛᱟᱲᱤ ᱛᱮ ᱛᱚᱨᱡᱚᱢᱟ ᱞᱮᱫᱟ ᱯᱤᱭᱟᱨᱤ ᱢᱳᱦᱚᱱ ᱢᱩᱠᱷᱟᱨᱡᱤ᱾ ᱥᱟᱱᱛᱟᱲᱤ ᱟᱠᱷᱲᱟ ᱠᱷᱚᱱ 5 ᱢᱤᱱᱤᱴ ᱨᱮᱭᱟᱜ ᱠᱷᱚᱵᱚᱨ ᱯᱟᱲᱦᱟᱣ ᱫᱚ ᱮᱦᱚᱵ ᱞᱮᱱᱟ 1975 ᱥᱟᱞᱮ ᱨᱮᱭᱟᱜ ᱜᱮ 30 ᱱᱚᱵᱷᱮᱢᱵᱚᱨ ᱠᱷᱚᱱ᱾ ᱟᱨ ᱤᱱ ᱦᱤᱞᱳᱜ ᱥᱟᱱᱛᱟᱲᱤ ᱟᱠᱷᱲᱟ ᱠᱷᱚᱱ ᱥᱟᱱᱛᱟᱲᱤ ᱛᱮ ᱯᱳᱭᱞᱳ ᱠᱷᱚᱵᱚᱨ ᱫᱚᱭ ᱯᱟᱲᱦᱟᱣ ᱞᱮᱫᱟ ᱦᱚᱨᱚᱯᱨᱚᱥᱟᱫᱽ ᱢᱩᱨᱢᱩ᱾ ᱠᱷᱚᱵᱚᱨ ᱫᱚ ᱟᱞᱮ ᱵᱟᱝᱞᱟ ᱵᱩᱞᱮᱴᱤᱱ ᱠᱷᱚᱱ ᱜᱮᱞᱮ ᱛᱚᱨᱡᱚᱢᱟᱭᱟ ᱟᱨ ᱯᱚᱱᱚᱛ ᱥᱟᱶᱛᱮ ᱫᱤᱥᱚᱢ ᱨᱮᱭᱟᱜ ᱡᱟᱦᱟᱸ ᱠᱚᱸᱰ ᱠᱷᱚᱱ ᱜᱮ ᱟᱹᱫᱤᱵᱟᱹᱥᱤ ᱠᱚᱣᱟᱜ ᱮᱢ ᱜᱟᱱᱚᱜ ᱞᱮᱠᱟᱱ ᱠᱷᱚᱵᱚᱨ ᱠᱚᱦᱚᱸ ᱠᱷᱚᱵᱚᱨ ᱞᱮᱠᱟᱛᱮ ᱩᱪᱷᱟᱹᱱᱚᱜ ᱠᱟᱱ ᱜᱮᱭᱟ᱾ ᱵᱟᱝᱞᱟ ᱠᱷᱚᱵᱚᱨ ᱨᱮᱱ ᱫᱚ ᱨᱤᱯᱳᱨᱴᱟᱨ ᱦᱮᱱᱟᱜ ᱠᱚᱣᱟ, ᱢᱮᱱᱠᱷᱟᱱ ᱥᱟᱱᱛᱟᱲᱤ ᱠᱷᱚᱵᱚᱨ ᱨᱮᱱ ᱫᱚ ᱨᱤᱯᱳᱨᱴᱟᱨ ᱵᱟᱹᱱᱩᱜ ᱠᱚᱣᱟ᱾ ᱟᱸᱡᱚᱢᱤᱭᱟᱹ ᱠᱚᱴᱷᱮᱱ ᱱᱮᱦᱚᱨ ᱛᱟᱦᱮᱱ ᱠᱟᱱᱟ, ᱠᱷᱚᱵᱚᱨ ᱨᱮ ᱮᱢ ᱜᱟᱱᱚᱜ ᱞᱮᱠᱟᱱ ᱠᱟᱹᱢᱤᱦᱚᱨᱟ ᱠᱚ ᱥᱟᱯᱲᱟᱣ ᱟᱨ ᱦᱩᱭ ᱥᱟᱹᱛ ᱞᱮᱱᱠᱷᱟᱱ ᱟᱠᱟᱥᱵᱟᱱᱤ ᱠᱳᱞᱠᱟᱛᱟ ᱠᱮᱱᱫᱨᱚ ᱨᱮᱭᱟᱜ ᱵᱟᱝᱞᱟ ᱠᱷᱚᱵᱚᱨ ᱥᱮᱠᱥᱚᱱ ᱨᱮᱭᱟᱜ ᱤᱢᱮᱞ ᱨᱮ, ᱥᱟᱱᱛᱟᱲᱤ ᱯᱨᱳᱜᱨᱟᱢ ᱥᱮᱠᱥᱚᱱ ᱨᱮᱭᱟᱜ ᱤᱢᱮᱞ ᱨᱮᱦᱚᱸ ᱠᱳᱞ ᱞᱮᱠᱷᱟᱱ ᱠᱷᱚᱵᱚᱨ ᱫᱚ ᱩᱪᱷᱟᱹᱱᱚᱜ ᱜᱮᱭᱟ᱾ ᱛᱟᱨᱯᱚᱨᱮ ᱡᱚᱫᱩ ᱵᱟᱹᱵᱩᱣᱟᱜ ᱚᱱᱟ ᱪᱤᱴᱷᱤ ᱨᱮᱱᱟᱜ ᱛᱮᱞᱟ, ᱡᱚᱦᱟᱨ ᱠᱚᱫᱚ ᱡᱚᱦᱟᱨ ᱟᱨ ᱵᱟᱝ ᱠᱚᱫᱚ ᱫᱩᱞᱟᱹᱲ ᱵᱟᱰᱟᱭ ᱦᱚᱪᱚ ᱠᱟᱛᱮ ᱮᱦᱚᱵᱮᱫ ᱠᱟᱱᱟᱞᱮ ᱛᱮᱦᱮᱧᱟᱜ ᱪᱤᱴᱷᱤ ᱨᱮᱱᱟᱜ ᱛᱮᱞᱟ᱾ ᱦᱚᱸ, ᱚᱱᱟ ᱠᱟᱛᱷᱟ ᱜᱮ ᱛᱤᱱᱟᱹᱜ ᱜᱟᱹᱦᱤᱨ ᱤᱧᱟᱹᱜ ᱚᱱᱛᱚᱨ ᱨᱮ ᱱᱤᱛ ᱦᱚᱸ, ᱱᱚᱣᱟ ᱚᱱᱛᱚᱨ ᱠᱚᱴᱷᱟ ᱨᱮ ᱱᱤᱛ ᱦᱚᱸ ᱛᱩᱠᱟᱹ ᱠᱟᱛᱮ ᱢᱮᱱᱟᱜ ᱟᱠᱟᱫᱟ᱾ ᱟᱪᱪᱷᱟ ᱚᱡᱤᱛ ᱫᱟ, ᱟᱯᱮ ᱡᱚᱠᱷᱚᱱ ᱵᱟᱦᱨᱮ ᱯᱮ ᱪᱟᱞᱟᱜ ᱠᱟᱱ ᱛᱟᱦᱮᱸᱫ ᱨᱮᱠᱚᱨᱰᱤᱝ ᱞᱟᱹᱜᱤᱫ, ᱦᱳᱭ᱾ ᱪᱮᱫ ᱞᱮᱠᱟ ᱦᱚᱲ ᱠᱚ ᱟᱯᱱᱟᱨᱮᱫ ᱯᱮ ᱛᱟᱦᱮᱸᱫ? ᱟᱹᱰᱤ ᱡᱳᱨ, ᱟᱹᱰᱤ ᱡᱳᱨ ᱠᱚ ᱟᱯᱱᱟᱨ ᱛᱟᱦᱮᱸᱫ᱾ ᱢᱤᱫ ᱫᱷᱟᱣ ᱚᱱᱠᱟ ᱜᱮ ᱢᱤᱨᱩ ᱟᱲᱟᱝ ᱞᱟᱹᱜᱤᱫ ᱛᱤᱧ ᱥᱮᱱ ᱟᱠᱟᱱᱟ ᱦᱟᱱᱮ ᱵᱟᱸᱠᱩᱲᱟ ᱨᱮᱱᱟᱜ ᱥᱤᱢᱞᱟᱯᱟᱞ᱾ ᱛᱚ ᱚᱸᱰᱮ ᱚᱱᱟ ᱵᱟᱥ ᱥᱴᱮᱱᱰ ᱨᱤᱧ ᱟᱬᱜᱚ ᱟᱠᱟᱱᱟ, ᱚᱸᱰᱮ ᱫᱟᱨᱟᱢ ᱠᱚ ᱥᱮᱱ ᱠᱟᱱᱟ᱾ ᱠᱩᱞᱦᱤ ᱢᱩᱪᱟᱹᱫ ᱨᱮᱫᱚ ᱮᱠᱫᱚᱢ ᱪᱮᱫ ᱤᱧ ᱞᱟᱹᱭᱟ, ᱞᱚᱴᱟ ᱫᱟᱜ, ᱮᱱᱮᱡ ᱥᱮᱨᱮᱧ ᱦᱮᱱᱛᱮ ᱱᱟᱛᱮ ᱤᱧ ᱠᱚ ᱫᱟᱨᱟᱢ ᱤᱫᱤᱧ ᱠᱟᱱᱟ᱾ ᱟᱫᱚᱧ ᱞᱟᱹᱭᱟ, ᱵᱟᱵᱟ, ᱟᱠᱟᱥᱵᱟᱱᱤ ᱨᱮ ᱛᱤᱡᱩ ᱞᱤᱧ ᱠᱟᱹᱢᱤ ᱱᱚᱣᱟ ᱞᱟᱹᱜᱤᱫ ᱛᱮ ᱱᱚᱰᱮ ᱮᱠᱫᱚᱢ ᱞᱚᱴᱟ ᱫᱟᱜ ᱛᱮᱧ ᱠᱚ ᱟᱛᱟᱝ ᱫᱟᱨᱟᱢ ᱤᱫᱤᱧ ᱠᱟᱱᱟ᱾ ᱠᱟᱹᱴᱤᱡ ᱜᱚᱨᱚᱵᱽ ᱞᱤᱧ ᱟᱴᱠᱟᱨ ᱠᱮᱫ ᱜᱮᱭᱟ᱾ ᱵᱟᱹᱵᱩ, ᱫᱚᱢᱮ ᱠᱩᱥᱤᱢ ᱵᱩᱡᱷᱟᱹᱣ ᱠᱮᱫᱟ? ᱫᱚᱢᱮ ᱠᱩᱥᱤᱧ ᱵᱩᱡᱷᱟᱹᱣ ᱠᱮᱫᱟ, ᱢᱟᱱᱮ ᱞᱚᱴᱟ ᱫᱟᱜ ᱛᱮᱠᱚ ᱟᱛᱟᱝ ᱫᱟᱨᱟᱢ ᱤᱫᱤᱧ ᱠᱟᱱᱟ, ᱛᱩᱢᱫᱟᱜ ᱴᱟᱢᱟᱠ ᱟᱛᱮ ᱟᱛᱟᱝ ᱫᱟᱨᱟᱢ ᱤᱫᱤᱧ ᱠᱟᱱᱟ᱾ ᱠᱷᱟᱹᱞᱤ ᱢᱚᱪᱟ ᱠᱚᱯᱮᱫ ᱠᱟᱛᱮᱢ ᱪᱟᱞᱟᱣ ᱤᱫᱤᱜ ᱠᱟᱱᱟ? ᱞᱟᱸᱫᱟ ᱫᱚ ᱪᱤᱠᱟᱹᱛᱮ, ᱢᱟᱱᱮ ᱩᱱᱟᱹᱜ ᱦᱚᱲ ᱠᱚ ᱤᱭᱟᱹᱣᱟᱹᱧ ᱠᱟᱱᱟ ᱥᱮ, ᱩᱱᱟᱹᱜ ᱦᱚᱲ ᱢᱟᱱᱮ ᱚᱱᱠᱟ ᱢᱚᱱᱮ ᱢᱚᱱᱮ ᱛᱮ ᱵᱟᱠᱷᱟᱱ ᱞᱟᱸᱫᱟᱭᱮᱫ ᱜᱤᱭᱟᱹᱧ, ᱟᱨ ᱜᱚᱨᱚᱵᱽ ᱦᱚᱸᱧ ᱟᱴᱠᱟᱨ ᱫᱚᱧ ᱟᱴᱠᱟᱨᱮᱫ ᱜᱮᱭᱟ᱾ ᱱᱚᱣᱟ ᱫᱚ ᱡᱟᱹᱱᱤᱡ ᱟᱠᱟᱥᱵᱟᱱᱤ ᱠᱷᱚᱱᱮᱢ ᱪᱟᱞᱟᱣ ᱞᱮᱱ ᱛᱮᱜᱮ? ᱟᱠᱟᱥᱵᱟᱱᱤ ᱠᱷᱚᱱᱤᱧ ᱥᱮᱱ ᱞᱮᱱ ᱛᱮᱜᱮ ᱯᱟᱞᱮ᱾ ᱥᱴᱩᱰᱤᱭᱳ ᱨᱮ ᱛᱮᱦᱮᱧ ᱵᱚᱱ ᱫᱩᱲᱩᱵ ᱟᱠᱟᱱ ᱛᱮ, ᱫᱩᱲᱩᱵ ᱫᱩᱲᱩᱵ ᱛᱮ ᱟᱭᱢᱟ ᱦᱚᱲᱟᱜ ᱠᱟᱛᱷᱟ ᱜᱮ ᱫᱤᱥᱟᱹ ᱜᱚᱫᱚᱜ ᱠᱟᱱᱟ᱾ ᱫᱤᱥᱟᱹ ᱜᱚᱫᱚᱜ ᱠᱟᱱᱟ ᱢᱟᱱᱚᱛᱤᱭᱟᱹ ᱱᱤᱵᱷᱟ ᱴᱩᱰᱩᱣᱟᱜ ᱠᱟᱛᱷᱟ, ᱫᱤᱥᱟᱹ ᱜᱚᱫᱚᱜ ᱠᱟᱱᱟ ᱵᱚᱸᱜᱟ ᱛᱟᱞᱟ ᱟᱠᱟᱱ ᱥᱩᱥᱤᱞ ᱦᱮᱢᱵᱨᱚᱢᱟᱜ ᱠᱟᱛᱷᱟ, ᱵᱚᱸᱜᱟ ᱛᱟᱞᱟ ᱟᱠᱟᱱ ᱢᱟᱱᱚᱛᱟᱱ ᱡᱚᱫᱩᱱᱟᱛᱷ ᱴᱩᱰᱩᱣᱟᱜ ᱠᱟᱛᱷᱟ, ᱫᱤᱥᱟᱹ ᱜᱚᱫᱚᱜ ᱠᱟᱱᱟ ᱦᱚᱨᱚᱯᱨᱚᱥᱟᱫᱽ ᱢᱩᱨᱢᱩᱣᱟᱜ ᱠᱟᱛᱷᱟ᱾ ᱚᱱᱠᱟᱜᱮ ᱡᱟᱦᱟᱸᱭᱟᱜ ᱧᱩᱛᱩᱢ ᱵᱟᱝ ᱫᱤᱥᱟᱹ ᱞᱮᱠᱷᱟᱱ ᱵᱟᱝ ᱜᱟᱱᱚᱜᱼᱟ, ᱩᱱᱤ ᱫᱚ ᱦᱩᱭᱩᱜ ᱠᱟᱱᱟᱭ ᱡᱤᱨᱟᱹᱣ ᱟᱠᱟᱱ ᱥᱤᱱᱤᱭᱟᱨ ᱟᱱᱟᱣᱩᱱᱥᱟᱨ ᱨᱟᱵᱚᱱ ᱵᱟᱥᱠᱮ ᱜᱚᱢᱠᱮ᱾ ᱪᱮᱫ ᱮ ᱞᱟᱹᱭᱫᱟ ᱵᱟᱥᱠᱮ ᱜᱚᱢᱠᱮ? ᱫᱮᱞᱟ, ᱩᱱᱤᱭᱟᱜ ᱚᱲᱟᱜ ᱠᱷᱚᱱ ᱜᱮ ᱨᱮᱠᱚᱨᱰᱤᱝ ᱠᱟᱛᱮ ᱟᱹᱜᱩ ᱦᱩᱭ ᱟᱠᱟᱱᱟ᱾ ᱪᱚᱱᱫᱨᱚ ᱢᱳᱦᱚᱱ ᱢᱟᱱᱰᱤ, ᱢᱟ, ᱪᱮᱫ ᱠᱚ ᱞᱟᱹᱭ ᱟᱠᱟᱫᱟ, ᱪᱮᱫ ᱠᱚᱢ ᱨᱮᱠᱚᱨᱰ ᱟᱹᱜᱩ ᱟᱠᱟᱫᱟ, ᱟᱸᱡᱚᱢ ᱞᱮᱜᱮ ᱵᱚᱱ᱾ ᱥᱟᱱᱛᱟᱲᱤ ᱟᱠᱷᱲᱟ ᱨᱮ ᱤᱧ ᱫᱚ 1981 ᱥᱟᱞ ᱨᱮᱭᱟᱜ ᱥᱮᱯᱴᱮᱢᱵᱚᱨ ᱪᱟᱸᱫᱳ ᱨᱮᱭᱟᱜ 7 ᱛᱟᱹᱨᱤᱠᱷ ᱦᱤᱞᱳᱜ ᱤᱧ ᱡᱚᱭᱮᱱ ᱞᱮᱫᱟ᱾ ᱚᱱᱟ ᱡᱚᱭᱮᱱ ᱞᱟᱦᱟ ᱫᱚ ᱤᱧ ᱫᱚ ᱥᱟᱱᱛᱟᱲᱤ ᱟᱠᱷᱲᱟ ᱨᱮᱫᱚ ᱛᱷᱩᱛᱤ ᱠᱷᱚᱱ ᱛᱷᱩᱛᱤᱭ ᱛᱟᱦᱮᱸᱫ, ᱟᱨ ᱜᱟᱭᱟᱱ ᱨᱤᱱᱤᱡ ᱢᱤᱫᱴᱟᱝ ᱚᱰᱤᱥᱚᱱ ᱞᱮᱠᱟᱛᱮ ᱮᱯᱨᱩᱵᱷ ᱟᱨᱴᱤᱥᱴ ᱠᱟᱹᱱᱟᱹᱧ᱾ ᱜᱟᱭᱟᱱ ᱠᱚᱞᱮ ᱠᱚᱨᱟᱣ ᱵᱟᱲᱟᱭ ᱛᱟᱦᱮᱸᱫ, ᱚᱱᱟ ᱞᱮᱠᱟᱛᱮ ᱤᱧ ᱫᱚ ᱦᱮᱡ ᱥᱮᱱ ᱫᱚ ᱚᱸᱰᱮ ᱫᱚ ᱛᱟᱦᱮᱸ ᱠᱟᱱ ᱜᱮᱛᱤᱧᱟ᱾ ᱤᱱᱟᱹ ᱠᱟᱛᱮ ᱤᱧ ᱡᱚᱠᱷᱚᱱᱤᱧ ᱡᱚᱭᱮᱱ ᱠᱮᱫᱟ, ᱢᱚᱴᱟᱢᱩᱴᱤ ᱢᱤᱫᱴᱟᱝ ᱤᱧ ᱫᱚ ᱟᱭᱰᱤᱭᱟ ᱫᱚ ᱛᱟᱦᱮᱸ ᱠᱟᱱ ᱛᱤᱧᱟ᱾ ᱟᱫᱚ ᱯᱳᱭᱞᱳ ᱫᱚ ᱤᱧ ᱡᱚᱫᱩᱱᱟᱛᱷ ᱵᱟᱵᱩᱭ ᱢᱤᱛᱟᱹᱧ ᱠᱟᱱᱟ, "ᱟᱢ ᱫᱚ ᱚᱰᱤᱭᱮᱱᱥ ᱨᱤᱥᱟᱨᱪ ᱤᱭᱩᱱᱤᱴ ᱨᱮ ᱪᱟᱞᱟᱜ ᱢᱮ᱾" ᱟᱪᱪᱷᱟ᱾ ᱛᱚ ᱚᱸᱰᱮ ᱟᱵᱚᱣᱟᱜ ᱥᱟᱱᱛᱟᱲᱤ ᱡᱟᱦᱟᱸ ᱪᱤᱴᱷᱤ ᱦᱤᱡᱩᱜᱼᱟ, ᱚᱱᱮ ᱚᱱᱟ ᱠᱚ ᱪᱤᱴᱷᱤ ᱥᱚᱴᱤᱝ ᱠᱟᱛᱮ, ᱟᱪᱪᱷᱟ, ᱚᱠᱟ ᱫᱚ ᱱᱮᱦᱚᱨ ᱨᱮᱱᱟᱜ, ᱚᱠᱟ ᱫᱚ ᱠᱩᱠᱞᱤ ᱠᱚ ᱫᱚᱦᱚ ᱠᱟᱫᱟ, ᱚᱠᱟ ᱫᱚ ᱠᱷᱚᱵᱚᱨ ᱵᱟᱠᱷᱨᱟ ᱛᱮ, ᱚᱱᱮ ᱚᱱᱠᱟ ᱚᱱᱟ ᱫᱚ ᱠᱚᱥᱪᱮᱱ ᱢᱟᱨᱠ ᱠᱟᱛᱮ ᱚᱸᱰᱮ ᱡᱷᱚᱛᱚ ᱨᱮᱱᱟᱜ ᱚᱱᱠᱟ ᱥᱮᱠᱥᱚᱱ ᱨᱮᱱᱟᱜ ᱪᱤᱴᱷᱤ ᱦᱤᱡᱩᱜᱼᱟ᱾ ᱚᱸᱰᱮ ᱠᱟᱹᱢᱤᱭᱟᱹ ᱠᱚ ᱢᱮᱱᱟᱜ ᱠᱚᱣᱟ᱾ ᱟᱫᱚ ᱥᱟᱱᱛᱟᱲᱤ ᱫᱚ ᱵᱟᱠᱚ ᱯᱟᱲᱦᱟᱣ ᱫᱟᱲᱮᱭᱟᱜ ᱛᱮ ᱪᱮᱫ ᱨᱮᱱᱟᱜ ᱪᱮᱫ ᱠᱟᱱᱟ ᱚᱱᱟ, ᱛᱟᱦᱞᱮ ᱚᱸᱰᱮ ᱯᱳᱭᱞᱳ ᱦᱤᱞᱳᱜ ᱫᱚ ᱤᱧ ᱚᱱᱟᱧ ᱠᱟᱹᱢᱤ ᱠᱮᱫᱟ᱾ ᱤᱱᱟᱹ ᱛᱟᱭᱚᱢ ᱫᱚ ᱮᱱᱟᱣᱩᱱᱥᱢᱮᱱᱴ ᱞᱟᱹᱜᱤᱫ ᱛᱮᱫᱚ 15 ᱫᱤᱱ ᱜᱟᱱ ᱤᱧ ᱥᱴᱩᱰᱤᱭᱳ ᱨᱮ ᱡᱚᱫᱩᱱᱟᱛᱷ ᱵᱟᱹᱵᱩ, ᱥᱩᱥᱤᱞ ᱵᱟᱹᱵᱩ ᱛᱟᱠᱚ ᱱᱚᱣᱟ ᱠᱚ ᱤᱭᱟᱹ ᱠᱟᱛᱮ ᱦᱚᱭᱛᱳ ᱥᱠᱨᱤᱯᱴ ᱠᱚ ᱮᱢᱟᱫᱤᱧᱟ, ᱟᱢ ᱚᱱᱟ ᱢᱟ ᱚᱸᱰᱮ ᱯᱨᱮᱠᱴᱤᱥ ᱢᱮ᱾ ᱱᱚᱝᱠᱟ ᱠᱟᱛᱮ 15 ᱫᱤᱱ ᱯᱨᱮᱠᱴᱤᱥ ᱛᱟᱭᱚᱢ, ᱛᱟᱨᱯᱚᱨᱮ ᱤᱧ ᱫᱚ ᱥᱴᱩᱰᱤᱭᱳ ᱨᱮ ᱡᱟᱦᱟᱸ ᱴᱷᱮᱱ ᱠᱷᱚᱱ ᱯᱨᱳᱜᱨᱟᱢ ᱩᱪᱷᱟᱹᱱ, ᱚᱱᱟ ᱯᱨᱳᱜᱨᱟᱢ ᱩᱪᱷᱟᱹᱱ ᱴᱷᱮᱱ ᱟᱫᱚ ᱯᱨᱳᱜᱨᱟᱢ ᱨᱤᱧ ᱦᱮᱡ ᱮᱱᱟ᱾ ᱟᱫᱚ ᱯᱳᱭᱞᱳ ᱦᱤᱞᱳᱜ ᱯᱨᱳᱜᱨᱟᱢ ᱫᱚ ᱱᱤᱡᱮ ᱦᱚᱸ ᱢᱤᱫᱴᱟᱝ ᱟᱞᱟᱫᱟ ᱨᱟᱹᱥᱠᱟᱹ ᱵᱩᱡᱷᱟᱹᱜᱼᱟ᱾ ᱟᱫᱚ ᱥᱟᱱᱛᱟᱲᱤ ᱟᱠᱷᱲᱟ ᱨᱮᱱ ᱛᱚ ᱡᱟᱦᱟᱸ ᱚᱱᱠᱟᱱ ᱠᱞᱟᱨᱠ ᱠᱚᱦᱚᱸ ᱵᱟᱠᱚ ᱛᱟᱦᱮᱸ ᱠᱟᱱᱟ᱾ ᱡᱷᱚᱛᱚ ᱜᱮᱞᱮ ᱠᱟᱹᱢᱤ ᱛᱟᱦᱮᱸᱱ, ᱨᱮᱠᱚᱨᱰᱤᱝ ᱠᱚᱦᱚᱸ, ᱮᱰᱤᱴᱤᱝ ᱦᱚᱸ ᱵᱟᱹᱭ ᱵᱟᱹᱭ ᱛᱮ ᱚᱱᱠᱟ ᱠᱟᱛᱮ ᱞᱮ ᱠᱟᱹᱢᱤ ᱤᱫᱤ ᱛᱟᱦᱮᱸᱱ᱾ ᱟᱫᱚ ᱚᱱᱮ ᱡᱮ ᱩᱱᱠᱩ ᱥᱮᱨᱮᱧ ᱥᱤᱞᱯᱤ ᱠᱚ ᱩᱱ ᱡᱷᱟᱹᱞ ᱠᱷᱚᱱ ᱥᱮᱨᱮᱧ ᱠᱚ ᱦᱤᱡᱩᱜᱼᱟ, 81 ᱥᱟᱞ ᱠᱚᱨᱮ ᱡᱟᱦᱟᱸ 80, 81 ᱥᱟᱞ ᱥᱮᱫ ᱠᱷᱚᱱ 90 ᱥᱟᱞ ᱦᱟᱹᱵᱤᱡ ᱥᱮᱨᱮᱧ ᱟᱨᱴᱤᱥᱴ ᱠᱚᱣᱟᱜ ᱡᱟᱦᱟᱸᱭ ᱤᱱᱟᱹ ᱚᱠᱛᱚ ᱨᱮ ᱨᱮᱰᱤᱭᱳ ᱠᱚᱠᱚ ᱟᱸᱡᱚᱢ ᱟᱠᱟᱫᱟ, ᱥᱟᱹᱨᱤᱜᱮ ᱟᱢ ᱨᱮᱰᱤᱭᱳ ᱟᱸᱡᱚᱢ ᱡᱚᱝ ᱥᱟᱱᱟ ᱢᱮᱭᱟ᱾ ᱱᱩᱱᱟᱹᱜ ᱵᱷᱟᱜᱮ ᱵᱷᱟᱜᱮ ᱠᱚ ᱥᱮᱨᱮᱧ ᱛᱟᱦᱮᱸᱫ᱾ ᱦᱮᱸ, ᱥᱮᱨᱮᱧ ᱥᱤᱞᱯᱤ ᱠᱚ ᱵᱟᱠᱷᱨᱟ ᱛᱮ ᱟᱨ ᱢᱤᱫᱴᱟᱝ ᱟᱞᱮ ᱞᱮ ᱞᱟᱹᱭ ᱛᱟᱦᱮᱸᱫ ᱡᱮ ᱟᱯᱮ ᱫᱚ ᱠᱤᱱᱛᱩ ᱡᱟᱹᱛ ᱨᱮᱱ ᱢᱟᱲᱛᱮ ᱠᱟᱱᱟ ᱯᱮ᱾ ᱟᱪᱪᱷᱟ᱾ ᱚᱰᱤᱥᱚᱱ ᱛᱟᱞᱟᱛᱮ ᱥᱟᱱᱛᱟᱲᱤ ᱟᱠᱷᱲᱟ ᱨᱮ ᱥᱮᱨᱮᱧ ᱞᱟᱹᱜᱤᱫ ᱛᱮ ᱟᱯᱮ ᱯᱮ ᱵᱟᱪᱷᱟᱣ ᱠᱟᱱᱟ᱾ ᱟᱯᱮ ᱵᱷᱟᱜᱮ ᱯᱮ ᱥᱮᱨᱮᱧ ᱞᱮᱠᱷᱟᱱ ᱟᱠᱷᱲᱟ ᱨᱮᱱᱟᱜ ᱧᱩᱛᱩᱢ, ᱟᱞᱮ ᱦᱚᱸᱠᱚ ᱧᱩᱛᱩᱢ ᱞᱮᱭᱟ, ᱵᱟᱝ ᱠᱷᱩᱵ ᱵᱷᱟᱜᱮ ᱟᱠᱷᱲᱟ ᱪᱟᱞᱟᱜ ᱠᱟᱱᱟ, ᱵᱷᱟᱜᱮ ᱠᱚ ᱥᱮᱨᱮᱧᱮᱫ ᱛᱟᱵᱚᱱᱟ᱾ ᱪᱮᱫᱟᱜ ᱥᱮ ᱟᱵᱚ ᱱᱚᱣᱟ ᱥᱟᱱᱛᱟᱲᱤ ᱟᱠᱷᱲᱟ ᱫᱚ, ᱱᱚᱣᱟ ᱫᱚ ᱤᱱᱠᱟᱹ ᱛᱮᱫᱚ ᱵᱟᱵᱚᱱ ᱧᱟᱢ ᱟᱠᱟᱫᱟ᱾ ᱱᱚᱣᱟ ᱛᱟᱭᱚᱢ ᱨᱮ ᱟᱹᱰᱤ ᱟᱢᱫᱟ ᱥᱚᱝᱜᱚᱴᱷᱚᱱᱟᱜ ᱢᱤᱪᱷᱤᱞ ᱢᱮᱱᱟᱜᱼᱟ, ᱫᱟᱹᱵᱤ ᱠᱟᱛᱮ ᱱᱚᱣᱟ ᱫᱚ ᱧᱟᱢ ᱟᱠᱟᱱᱟ᱾ ᱚᱱᱟ ᱞᱮᱠᱟᱛᱮ ᱵᱟᱹᱲᱤᱡ ᱥᱮᱨᱮᱧ ᱦᱩᱭ ᱞᱮᱱᱠᱷᱟᱱ ᱥᱟᱹᱨᱤᱜᱮ ᱟᱞᱮ ᱦᱚᱸ ᱢᱚᱱᱮ ᱠᱚ ᱵᱟᱹᱲᱤᱡᱚᱜ ᱛᱟᱞᱮᱭᱟ, ᱵᱷᱟᱜᱮ ᱦᱩᱭ ᱞᱮᱱᱠᱷᱟᱱ ᱟᱞᱮ ᱦᱚᱸ ᱵᱷᱟᱜᱮ ᱞᱮ ᱵᱩᱡᱷᱟᱹᱣᱟ᱾ ᱩᱱᱠᱩ ᱞᱮ ᱢᱮᱛᱟ ᱠᱚ ᱛᱟᱦᱮᱱ, ᱟᱯᱮ ᱵᱷᱟᱜᱮ ᱯᱮ ᱥᱮᱨᱮᱧ ᱞᱮᱠᱷᱟᱱ ᱟᱞᱮ ᱦᱚᱸ ᱵᱷᱟᱜᱮ ᱞᱮ ᱨᱟᱹᱥᱠᱟᱹ ᱞᱮ ᱵᱩᱡᱷᱟᱹᱣᱟ, ᱟᱞᱚᱯᱮ ᱵᱟᱹᱲᱤᱡᱟ᱾ ᱟᱨ ᱢᱤᱫᱴᱟᱝ ᱱᱚᱰᱮ ᱦᱮᱡ ᱠᱟᱛᱮ ᱟᱯᱮ ᱫᱚ ᱥᱤᱞᱯᱤ ᱠᱟᱱᱟ ᱯᱮ, ᱵᱟᱝᱜᱟᱞᱤ ᱥᱤᱞᱯᱤ ᱥᱮ ᱮᱴᱟᱜ ᱡᱟᱹᱛ ᱨᱮᱱᱟᱜ ᱟᱨᱚ ᱡᱟᱦᱟᱸᱭ ᱥᱤᱞᱯᱤ ᱢᱮᱱᱟᱜ ᱠᱚᱣᱟ, ᱟᱯᱮᱭᱟᱜ ᱢᱚᱨᱡᱟᱫᱟ ᱦᱚᱸ ᱠᱤᱱᱛᱩ ᱩᱱᱠᱩ ᱥᱚᱢᱟᱱ ᱜᱮᱭᱟ᱾ ᱥᱚᱢᱟᱱ ᱜᱮᱭᱟ᱾ ᱵᱟᱯᱮ ᱱᱤᱠᱩᱢᱟ, ᱚᱱᱮ ᱚᱱᱟ ᱤᱭᱟᱹ ᱠᱚᱞᱮ ᱮᱢᱟ ᱠᱚ ᱛᱟᱦᱮᱸᱫ᱾ ᱢᱟᱱᱚᱛᱤᱭᱟᱹ ᱥᱤᱛᱟᱹᱨᱟᱱᱤ ᱦᱟᱸᱥᱫᱟ, ᱠᱟᱛᱷᱟ ᱜᱮᱞᱮ ᱟᱸᱡᱚᱢᱮᱫ ᱛᱟᱢᱟ, ᱢᱮᱱᱠᱷᱟᱱ ᱥᱮᱨᱮᱧ ᱟᱸᱡᱚᱢ ᱨᱮᱱᱟᱜ ᱛᱮᱛᱟᱝ ᱫᱚ ᱛᱟᱦᱮᱸᱭᱮᱱ ᱜᱮᱭᱟ᱾ ᱢᱟ ᱛᱚᱵᱮ ᱢᱤᱫᱴᱮᱱ ᱥᱮᱨᱮᱧ ᱦᱩᱭ ᱦᱚᱪᱚᱣᱟᱱ᱾ ᱡᱷᱟᱱᱴᱤ ᱡᱷᱟᱱᱴᱤ ᱛᱮᱢᱟ ᱡᱷᱟᱱᱴᱤ ᱡᱚᱨ ᱡᱚᱨᱮ ᱵᱟᱦᱟ, ᱠᱚᱪᱟ ᱵᱟᱲᱜᱮ ᱨᱮᱢᱟ ᱰᱚᱜᱚᱨ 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 ᱵᱟᱦᱟ᱾ ᱡᱷᱟᱱᱴᱤ ᱡᱷᱟᱱᱴᱤ ᱛᱮᱢᱟ ᱡᱷᱟᱱᱴᱤ ᱡᱚᱨ ᱡᱚᱨᱮ ᱵᱟᱦᱟ, ᱠᱚᱪᱟ ᱵᱟᱲᱜᱮ ᱨᱮᱢᱟ ᱰᱚᱜᱚᱨ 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 ᱵᱟᱦᱟ᱾ ᱜᱟᱭᱟᱱ ᱠᱚ, ᱤᱱᱟᱹ ᱥᱚᱢᱚᱭ ᱡᱟᱦᱟᱸ ᱜᱟᱭᱟᱱ ᱠᱚ ᱛᱟᱦᱮᱸ ᱠᱟᱱᱟ, ᱚᱱᱟ ᱜᱟᱭᱟᱱ ᱠᱚᱦᱚᱸ ᱟᱹᱰᱤ, ᱢᱟᱱᱮ, ᱟᱸᱡᱚᱢ ᱞᱮᱠᱷᱟᱱ ᱜᱮ, ᱢᱟᱱᱮ, ᱤᱧ ᱦᱚᱸᱧ ᱨᱟᱜ ᱟᱠᱟᱫ ᱜᱮᱭᱟ, ᱢᱮᱫ ᱫᱟᱜ ᱠᱚ ᱡᱚᱨᱚ ᱟᱠᱟᱱ ᱛᱤᱧᱟ᱾ ᱵᱤᱥᱮᱥ ᱠᱟᱨᱛᱮ, ᱢᱟᱱᱮ, ᱜᱩᱛᱤ, ᱴᱩᱣᱟᱹᱨ, ᱦᱟᱞᱟᱝ ᱧᱟᱢ ᱵᱟᱦᱟ, ᱥᱤᱸᱫᱩᱨ, ᱛᱟᱨᱯᱚᱨᱮ ᱨᱟᱹᱯᱩᱫ ᱢᱩᱨᱚᱞᱤ, ᱦᱚᱸᱜᱼᱚ ᱱᱚᱝᱠᱟᱱᱟᱜ ᱜᱟᱭᱟᱱ ᱠᱚ ᱟᱸᱡᱚᱢ ᱠᱟᱛᱮ ᱢᱮᱫ ᱫᱟᱜ ᱫᱚ ᱡᱚᱨᱚ ᱟᱠᱟᱱ ᱜᱮᱭᱟ, ᱡᱚᱨᱚᱜ ᱜᱮᱭᱟ᱾ ᱨᱟᱢᱠᱤᱥᱟᱱ ᱢᱩᱨᱢᱩ ᱜᱚᱢᱠᱮ, ᱟᱢ ᱜᱟᱭᱟᱱ ᱚᱱᱚᱞᱤᱭᱟᱹ ᱦᱚᱸ ᱠᱟᱱᱟᱢ, ᱱᱚᱰᱮᱱᱟᱜ ᱠᱮᱱᱫᱨᱤ ᱟᱠᱷᱲᱟ ᱨᱮᱦᱚᱸᱢ ᱥᱮᱞᱮᱫ ᱟᱠᱟᱱᱟ᱾ ᱮᱠᱫᱚᱢ ᱮᱦᱚᱵ ᱥᱮᱫ ᱡᱚᱠᱷᱚᱱ ᱜᱟᱭᱟᱱ ᱟᱨ ᱮᱴᱟᱜ ᱡᱟᱦᱟᱱᱟᱜ ᱨᱮᱠᱚᱨᱰᱤᱝ ᱠᱚ ᱱᱚᱰᱮ ᱮᱦᱚᱵ ᱞᱮᱱᱟ, ᱩᱱ ᱥᱚᱢᱚᱭ ᱪᱮᱫ ᱞᱮᱠᱟᱱᱟᱜ ᱟᱱᱟᱴ ᱠᱚ ᱛᱟᱦᱮᱸ ᱠᱟᱱᱟ? ᱩᱱ ᱡᱚᱠᱷᱟᱱ ᱫᱚᱠᱚ ᱮᱴᱟᱜ ᱤᱱᱥᱴᱨᱩᱢᱮᱱᱴ ᱫᱚ ᱵᱟᱠᱚ ᱵᱚᱞᱚ ᱦᱚᱪᱚᱣᱟᱜ ᱠᱟᱱ ᱛᱟᱦᱮᱸᱫ᱾ ᱡᱚᱛᱚ ᱜᱮ ᱟᱵᱚᱣᱟᱜ ᱫᱚ, ᱟᱵᱚᱣᱟᱜ ᱡᱚᱱᱛᱨᱚᱯᱟᱛᱤ, ᱱᱚᱣᱟ ᱵᱟᱱᱟᱢ, ᱛᱩᱢᱫᱟᱹᱜ, ᱴᱟᱢᱟᱠ, ᱮᱴᱟᱜ ᱡᱟᱦᱟᱸ ᱠᱚ ᱮᱴᱟᱜ ᱡᱚᱱᱛᱨᱚ ᱫᱚ ᱵᱟᱠᱚ ᱵᱮᱵᱚᱦᱟᱨ ᱦᱚᱪᱚᱣᱟᱜ ᱠᱟᱱ ᱛᱟᱦᱮᱸᱫ᱾ ᱟᱫᱚ ᱛᱟᱨ ᱢᱟᱱᱮ ᱵᱩᱡᱩᱜ ᱠᱟᱱᱟ, ᱟᱵᱚ ᱡᱟᱦᱟᱸ ᱥᱮᱨᱮᱧ ᱠᱚᱫᱚ ᱦᱩᱭᱩᱜ ᱠᱟᱱᱟ, ᱚᱱᱟ ᱫᱚ ᱡᱚᱛᱚ ᱜᱮ ᱞᱳᱠᱚ ᱥᱚᱝᱜᱤᱛ ᱯᱚᱨᱡᱟᱭ ᱨᱮᱭᱟᱜ᱾ ᱟᱨ ᱢᱤᱫᱴᱮᱱ ᱥᱚᱢᱚᱥᱥᱟ ᱫᱚ ᱦᱩᱭᱩᱜ ᱠᱟᱱᱟ, ᱡᱮᱦᱮᱛᱩ ᱞᱟᱹᱴᱩ ᱞᱟᱹᱴᱩ ᱴᱟᱢᱟᱠ ᱟᱵᱚ ᱵᱚᱱ ᱵᱮᱵᱚᱦᱟᱨᱟ, ᱛᱩᱢᱫᱟᱹᱜ, ᱯᱨᱚᱛᱷᱚᱢᱚᱛᱚ ᱚᱱᱟ ᱢᱟ ᱟᱹᱜᱩ ᱛᱮᱦᱚᱸ ᱜᱟᱹᱰᱤ ᱨᱮ ᱵᱟᱝ ᱦᱤᱡᱩᱜᱼᱟ᱾ ᱟᱨ ᱱᱚᱰᱮ ᱥᱟᱢᱵᱟᱣ ᱛᱮᱦᱚᱸ ᱚᱱᱟ ᱠᱚᱫᱚ ᱩᱱᱟᱹᱜ ᱡᱳᱨ ᱛᱮ ᱨᱩ ᱵᱟᱝ ᱜᱟᱱᱚᱜᱼᱟ᱾ ᱚᱱᱟ ᱠᱚᱦᱚᱸ, ᱚᱱᱟ ᱦᱚᱛᱮᱡ ᱛᱮ ᱠᱤᱪᱷᱩ, ᱚᱱᱟ ᱫᱚ ᱠᱤᱪᱷᱩ ᱠᱤᱪᱷᱩ ᱡᱚᱱᱛᱨᱚᱯᱟᱛᱤ ᱫᱚ ᱟᱫᱚ ᱠᱟᱹᱴᱤᱡ ᱠᱟᱹᱴᱤᱡ ᱠᱮᱫᱟ ᱠᱚ, ᱢᱟᱱᱮ ᱡᱟᱦᱟᱸᱭ ᱠᱚ ᱨᱩᱥᱤᱠᱟ ᱠᱚ ᱟᱹᱜᱩᱭᱟ, ᱟᱫᱚ ᱩᱱᱠᱩ ᱫᱚ ᱚᱱᱟ ᱠᱚᱫᱚ ᱠᱚ, ᱟᱨ ᱵᱟᱠᱷᱟᱡ ᱫᱚ ᱱᱚᱜᱼᱚ ᱱᱚᱝᱠᱟ ᱱᱚᱜᱼᱚᱭ ᱡᱮ ᱵᱚᱱ ᱨᱮᱠᱚᱨᱰ ᱮᱫᱟ ᱱᱚᱰᱮ, ᱴᱟᱢᱟᱠ ᱫᱚ ᱦᱟᱱᱟ ᱱᱟᱱᱛᱮ ᱨᱮ ᱫᱚᱦᱚ ᱠᱟᱫᱮᱭᱟ, ᱛᱩᱢᱫᱟᱹᱜ ᱫᱚ ᱦᱚᱭᱛᱳ ᱱᱚᱰᱮ, ᱚᱱᱠᱟ ᱛᱤᱨᱭᱳ ᱵᱟᱱᱟᱢ ᱫᱚ ᱴᱷᱤᱠ ᱜᱮ᱾ ᱟᱫᱚ ᱱᱚᱜᱼᱚ ᱱᱚᱝᱠᱟ, ᱚᱱᱟ ᱦᱚᱸ ᱟᱹᱰᱤ ᱠᱚᱱᱴᱨᱳᱞ ᱠᱟᱛᱮ ᱨᱩ ᱦᱩᱭᱩᱜ ᱠᱟᱱ ᱛᱟᱦᱮᱸᱫ᱾ ᱢᱟᱱᱮ ᱥᱟᱱᱛᱟᱲᱤ ᱟᱠᱷᱲᱟ ᱮᱛᱚᱦᱚᱵ ᱢᱟᱲᱟᱝ ᱫᱚ ᱡᱟᱹᱱᱤᱡ ᱱᱚᱰᱮ ᱨᱮᱱ ᱥᱴᱩᱰᱤᱭᱳ ᱨᱮᱱ ᱠᱟᱹᱢᱤᱭᱟᱹ ᱠᱚᱣᱟᱜ ᱦᱚᱸ ᱚᱱᱟ ᱫᱷᱮᱭᱟᱱ ᱫᱚ ᱯᱟᱥᱮᱡ ᱵᱟᱝ ᱛᱟᱦᱮᱸ ᱠᱟᱱᱟ ᱡᱮ ᱱᱩᱱ ᱢᱟᱨᱟᱝ ᱢᱟᱨᱟᱝ ᱤᱱᱥᱴᱨᱩᱢᱮᱱᱴ ᱪᱮᱫ ᱞᱮᱠᱟ ᱠᱟᱛᱮ ᱨᱮᱠᱚᱨᱰᱤᱝᱟ ᱥᱮ ᱪᱮᱫ ᱞᱮᱠᱟ? ᱦᱮᱸ, ᱱᱚᱰᱮ ᱡᱮ ᱪᱮᱫ ᱞᱮᱠᱟ ᱱᱚᱣᱟ ᱵᱷᱤᱛᱨᱤ ᱨᱮ ᱪᱮᱫ ᱞᱮᱠᱟ ᱥᱤᱥᱴᱮᱢ, ᱚᱱᱟ ᱫᱚ ᱵᱟᱝ ᱵᱟᱰᱟᱭ ᱛᱟᱦᱮᱸ ᱠᱟᱱᱟ᱾ ᱟᱨ ᱱᱚᱰᱮ ᱨᱮᱱ ᱡᱟᱦᱟᱸᱭ ᱠᱚᱠᱚ ᱠᱟᱹᱢᱤᱭᱮᱫ ᱛᱟᱦᱮᱸᱫ, ᱩᱱᱠᱩᱣᱟᱜ ᱦᱚᱸ ᱯᱟᱞᱮᱱ ᱵᱟᱰᱟᱭ ᱵᱟᱝ ᱛᱟᱦᱮᱸ ᱠᱟᱱᱟ, ᱥᱮ ᱪᱮᱫ ᱞᱮᱠᱟ, ᱚᱡᱤᱛ ᱫᱟ? ᱴᱟᱢᱟᱠ, ᱟᱵᱚᱱᱟᱜ ᱡᱟᱦᱟᱸ ᱴᱟᱢᱟᱠ, ᱚᱱᱟ ᱨᱮᱱᱟᱜ ᱥᱟᱰᱮ ᱫᱚ, ᱚᱱᱟ ᱫᱚ 65 ᱰᱤᱥᱢᱤᱞ ᱨᱮᱫᱚ ᱩᱱᱤ ᱫᱚ ᱟᱴᱚᱠ ᱫᱚ ᱵᱟᱭ ᱛᱟᱦᱮᱸᱱᱟ᱾ ᱯᱨᱚᱫᱷᱟᱱ ᱜᱚᱢᱠᱮ ᱞᱟᱹᱭᱮᱫᱟ ᱡᱮ ᱩᱱ ᱫᱚ ᱴᱟᱢᱟᱠ ᱨᱮᱱᱟᱜ ᱥᱟᱰᱮ ᱥᱴᱩᱰᱤᱭᱳ ᱨᱮᱱᱟᱜ ᱥᱤᱢᱟᱹᱭ ᱯᱟᱨᱚᱢᱮᱫ ᱛᱟᱦᱮᱸᱫ᱾ ᱟᱫᱚ ᱮᱦᱚᱵ ᱮᱦᱚᱵ ᱫᱚ ᱱᱚᱣᱟ ᱟᱱᱟᱴ ᱦᱩᱭ ᱞᱮᱱ ᱜᱮᱭᱟ, ᱡᱟᱦᱟᱸᱭ ᱠᱚ ᱨᱮᱠᱚᱨᱰᱤᱝ ᱮᱫ ᱛᱟᱦᱮᱸᱫ, ᱡᱟᱦᱟᱸᱭ ᱠᱚ ᱨᱩᱭᱮᱫ ᱛᱟᱦᱮᱸᱫ᱾ ᱩᱱ ᱢᱟᱨᱟᱝ ᱴᱟᱢᱟᱠ ᱫᱚ ᱱᱚᱰᱮ ᱨᱩ ᱞᱮᱠᱷᱟᱱ ᱫᱚ ᱢᱟᱱᱮ ᱜᱚᱴᱟ ᱵᱟᱝ ᱥᱟᱢᱵᱲᱟᱜᱼᱟ ᱟᱨᱠᱤ᱾ ᱥᱟᱢᱴᱟᱣ ᱫᱚ ᱵᱟᱝ ᱛᱟᱦᱮᱸᱱᱟ᱾ ᱚᱱᱟ ᱨᱮᱱᱟᱜ ᱡᱟᱦᱟᱸ ᱱᱮᱪᱟᱨᱮᱞ ᱨᱩ, ᱚᱱᱟ ᱡᱩᱫᱤᱢ ᱨᱩᱭᱟ, ᱱᱚᱜᱼᱚ ᱱᱚᱣᱟ ᱵᱤᱞᱰᱤᱝ ᱠᱚ, ᱚᱱᱟ ᱫᱚ ᱮᱠᱵᱟᱨᱮ ᱯᱚᱥᱟᱜ ᱧᱩᱨᱩᱜᱼᱟ᱾ ᱛᱟᱞ ᱛᱟᱞᱟ᱾ ᱟᱫᱚ ᱛᱟᱦᱞᱮ ᱱᱚᱣᱟ ᱠᱚ ᱡᱚᱱᱛᱨᱚ ᱠᱚ ᱞᱟᱹᱜᱤᱫ ᱛᱮᱫᱚ ᱡᱩᱫᱟᱹ ᱨᱚᱠᱚᱢ ᱥᱴᱩᱰᱤᱭᱳ ᱵᱟᱝ ᱛᱮᱭᱟᱨ ᱜᱟᱱ ᱠᱚᱜᱼᱟ? ᱚᱨᱤᱡᱤᱱᱟᱞᱤᱴᱤ ᱵᱚᱡᱟᱭ ᱛᱟᱦᱮᱸ ᱠᱚᱜᱼᱟ᱾ ᱢᱚᱰᱮᱞ ᱛᱩᱢᱫᱟᱜ, ᱢᱟᱱᱮ ᱢᱤᱫ ᱛᱤ ᱛᱩᱢᱫᱟᱜ ᱡᱟᱦᱟᱸ ᱫᱚ, ᱟᱨ ᱴᱟᱢᱟᱠ ᱦᱚᱸ ᱚᱱᱠᱟ ᱜᱮ ᱵᱮᱱᱟᱣ ᱦᱚᱪᱚ ᱞᱮᱫᱟ, ᱟᱞᱮ ᱴᱤᱢ ᱛᱟᱦᱮᱸ ᱠᱟᱱ ᱛᱟᱞᱮᱭᱟ᱾ ᱟᱨ ᱞᱟᱹᱭ ᱠᱟᱫ ᱠᱚ, ᱟᱯᱮ ᱱᱚᱣᱟ ᱯᱷᱟᱥᱴ 15ᱭ ᱟᱜᱚᱥᱴ ᱠᱷᱚᱱ ᱯᱮ ᱪᱟᱹᱞᱩᱭᱮᱱ ᱛᱟᱯᱮ, ᱢᱟ ᱚᱠᱟᱨᱮ ᱥᱤᱞᱯᱤ, ᱢᱟ ᱯᱟᱸᱡᱟ ᱠᱚᱢ ᱚᱠᱚᱭ᱾ ᱛᱟᱨᱯᱚᱨᱮ ᱚᱠᱚᱭ ᱛᱟᱦᱞᱮ ᱟᱵᱚ ᱜᱮ ᱥᱤᱞᱯᱤ᱾ ᱵᱟᱦᱨᱮ ᱠᱚᱨᱮ ᱡᱟᱦᱟᱸᱭ ᱟᱨᱴᱤᱥᱴ ᱠᱚ ᱛᱟᱦᱮᱸ ᱠᱟᱱᱟ, ᱩᱱᱠᱩᱣᱟᱜ ᱜᱮ ᱨᱮᱠᱚᱨᱰᱤᱝ ᱠᱟᱛᱮᱫ ᱟᱹᱜᱩᱭ ᱦᱩᱭᱩᱜ ᱠᱟᱱ ᱛᱟᱦᱮᱸᱫ᱾ ᱯᱨᱚᱛᱷᱚᱢ ᱫᱚ ᱦᱩᱭᱩᱜ ᱠᱟᱱᱟ, ᱮᱵᱚᱝ ᱚᱱᱟᱨᱮ ᱚᱱᱤᱞ ᱠᱚᱭᱮᱱᱰᱟᱭ ᱛᱟᱦᱮᱸ ᱠᱟᱱᱟ᱾ ᱚᱱᱤᱞ ᱠᱚᱭᱮᱱᱰᱟᱣᱟᱜ ᱠᱟᱛᱷᱟᱢ ᱞᱟᱹᱭ ᱠᱮᱫᱼᱟ, ᱛᱮᱦᱮᱧᱟᱜ ᱫᱤᱱ ᱨᱮ ᱚᱱᱤᱞ ᱠᱚᱭᱮᱱᱰᱟ ᱜᱚᱢᱠᱮ ᱫᱤᱥᱟᱹ ᱜᱚᱫᱚᱜ ᱠᱟᱱᱟ, ᱪᱮᱫᱟᱜ ᱥᱮ ᱩᱱᱤᱭᱟᱜ ᱥᱮᱨᱮᱧ ᱜᱮ 1975 ᱥᱟᱞ ᱨᱮᱱᱟᱜ 15 ᱟᱜᱚᱥᱴ ᱨᱮ ᱯᱳᱭᱞᱳ ᱫᱷᱟᱣ ᱩᱪᱷᱟᱹᱱ ᱞᱮᱱᱟ᱾ ᱦᱮᱸ, ᱛᱮᱦᱮᱧ ᱚᱱᱤᱞ ᱠᱚᱭᱮᱱᱰᱟ ᱫᱤᱥᱟᱹ ᱨᱮ ᱢᱮᱱᱟᱜᱼᱟ᱾ ᱦᱳᱭ, ᱦᱳᱭ᱾ ᱚᱱᱤᱞ ᱠᱚᱭᱮᱱᱰᱟ ᱜᱚᱢᱠᱮ ᱛᱮᱦᱮᱧ ᱥᱴᱩᱰᱤᱭᱳ ᱨᱮ ᱵᱟᱹᱱᱩᱜ ᱟᱠᱟᱫᱮᱭᱟ᱾ ᱛᱮᱦᱮᱧ ᱥᱟᱱᱛᱟᱲᱤ ᱟᱠᱷᱲᱟ ᱨᱮᱱᱟᱜ ᱥᱴᱩᱰᱤᱭᱳ ᱨᱮ ᱚᱱᱤᱞ ᱠᱚᱭᱮᱱᱰᱟ ᱜᱚᱢᱠᱮ ᱥᱮᱴᱮᱨ ᱵᱟᱭ ᱫᱟᱲᱮ ᱟᱠᱟᱫᱟ, ᱢᱮᱱᱠᱷᱟᱱ ᱩᱱᱤ ᱥᱟᱞᱟᱜ ᱯᱷᱳᱱ ᱛᱮᱵᱚᱱ ᱨᱚᱲ ᱞᱮᱜᱮ᱾ ᱚᱱᱤᱞ ᱠᱚᱭᱮᱱᱰᱟ ᱜᱚᱢᱠᱮ ᱪᱮᱫ ᱮ ᱞᱟᱹᱭᱮᱫᱟ? ᱦᱮᱞᱳ᱾ ᱦᱮᱸ, ᱦᱮᱞᱳ᱾ ᱢᱟᱱᱚᱛᱟᱱ ᱚᱱᱤᱞ ᱠᱚᱭᱮᱱᱰᱟ ᱜᱚᱢᱠᱮ, ᱥᱟᱱᱛᱟᱲᱤ ᱟᱠᱷᱲᱟ ᱯᱟᱦᱴᱟ ᱥᱮᱫ ᱠᱷᱚᱱᱤᱧ ᱨᱚᱲᱮᱫᱼᱟ᱾ ᱢᱟ ᱥᱟᱱᱛᱟᱲᱤ ᱟᱠᱷᱲᱟ ᱯᱟᱦᱴᱟ ᱥᱮᱫ ᱠᱷᱚᱱ ᱡᱚᱦᱟᱨ᱾ ᱡᱚᱦᱟᱨ᱾ ᱪᱮᱫ ᱞᱮᱠᱟ ᱢᱮᱱᱟᱢᱟ? ᱦᱳᱭ, ᱵᱚᱭᱮᱥ ᱛᱚ ᱦᱩᱭᱮᱱ ᱛᱤᱧ ᱜᱮᱭᱟ᱾ ᱪᱮᱫ ᱤᱧ ᱢᱮᱱᱟ, ᱦᱚᱲ ᱛᱮᱠᱷᱟᱱ ᱫᱚ 75 ᱠᱷᱚᱱ ᱪᱮᱛᱟᱱ ᱨᱮ ᱦᱩᱭᱮᱱ ᱛᱤᱧᱟ᱾ ᱥᱟᱹᱜᱩᱱᱟᱱ ᱚᱠᱛᱚ ᱨᱮ ᱟᱢ ᱞᱮ ᱩᱭᱦᱟᱹᱨ ᱧᱟᱢ ᱠᱮᱫ ᱢᱮᱭᱟ᱾ ᱟᱢᱟᱜ ᱜᱮ ᱥᱮᱨᱮᱧ ᱥᱟᱱᱛᱟᱲᱤ ᱟᱠᱷᱲᱟ ᱠᱷᱚᱱ ᱯᱳᱭᱞᱳ ᱵᱟᱝᱢᱟ ᱩᱪᱷᱟᱹᱱ ᱞᱮᱱᱟ᱾ ᱨᱮᱰᱤᱭᱳ ᱥᱮᱱᱴᱟᱨ ᱠᱷᱚᱱ, ᱟᱠᱟᱥᱵᱟᱱᱤ ᱠᱳᱞᱠᱟᱛᱟ ᱠᱚ ᱥᱮᱱᱴᱟᱨ ᱠᱷᱚᱱ ᱨᱟᱲᱟᱝ ᱨᱟᱲᱟᱝ ᱩᱪᱷᱟᱹᱱ ᱞᱮᱱᱟ ᱫᱤᱥᱚᱢ ᱦᱚᱲ ᱠᱚ ᱥᱟᱢᱟᱝ ᱨᱮ᱾ ᱮᱱᱦᱤᱞᱳᱜ ᱪᱮᱫ ᱞᱮᱠᱟᱢ ᱟᱴᱠᱟᱨ ᱞᱮᱫᱟ? ᱦᱳᱭ, ᱱᱟᱯᱟᱭ ᱜᱮ᱾ ᱞᱟᱦᱟᱛᱮ ᱛᱚ ᱟᱵᱚᱣᱟᱜ ᱚᱞ ᱥᱮ ᱟᱵᱚᱣᱟᱜ ᱥᱮᱨᱮᱧ ᱫᱤᱠᱩᱣᱟᱜ ᱫᱚ ᱟᱸᱡᱚᱢᱚᱜ ᱛᱟᱦᱮᱸᱫ ᱨᱮᱰᱤᱭᱳ ᱨᱮ, ᱟᱵᱚᱣᱟᱜ ᱫᱚ ᱵᱟᱝ᱾ ᱟᱫᱚ ᱤᱧᱟᱹᱜ ᱥᱮᱨᱮᱧ ᱜᱮ ᱩᱪᱷᱟᱹᱱ ᱞᱮᱱᱟ, ᱩᱱ ᱥᱚᱢᱚᱭ ᱠᱚ ᱩᱪᱷᱟᱹᱱ ᱞᱮᱫ ᱛᱟᱵᱚᱱᱟ᱾ ᱫᱤᱥᱟᱹ ᱢᱮᱱᱟᱜ ᱛᱟᱢᱟ ᱚᱠᱟᱴᱟᱜ ᱥᱮᱨᱮᱧ ᱮᱢ ᱥᱮᱨᱮᱧ ᱞᱮᱫᱟ? ᱦᱳᱭ, ᱯᱳᱭᱞᱳ ᱡᱚᱦᱟᱨ ᱟᱭᱳ ᱡᱟᱱᱟᱢ ᱫᱤᱥᱚᱢ ᱟᱢᱤᱧ ᱡᱚᱦᱟᱨᱟᱢ᱾ ᱟᱪᱪᱷᱟ᱾ ᱱᱚᱝᱠᱟ ᱫᱟᱭᱟ ᱥᱚᱱᱚᱛ ᱫᱩᱞᱟᱹᱲ ᱟᱫᱚ ᱵᱟᱝ ᱤᱧ ᱧᱟᱢ᱾ ᱱᱚᱜᱼᱚᱭ ᱱᱚᱣᱟ ᱥᱮᱨᱮᱧ ᱩᱪᱷᱟᱹᱱ ᱮᱱ ᱛᱟᱢᱟ, ᱛᱤᱱᱟᱹᱜ ᱜᱚᱨᱚᱵᱮᱢ ᱟᱴᱠᱟᱨ ᱞᱮᱫᱟ? ᱟᱹᱰᱤ ᱱᱟᱯᱟᱭ ᱡᱮ ᱟᱫᱚ ᱢᱚᱱᱮ ᱠᱮᱫᱟ ᱡᱮ ᱟᱵᱚᱣᱟᱜ ᱨᱚᱲ ᱠᱚ, ᱟᱵᱚᱣᱟᱜ ᱥᱮᱨᱮᱧ ᱨᱟᱦᱟ ᱠᱚ ᱱᱤᱛᱚᱜ ᱫᱚ ᱨᱮᱰᱤᱭᱳ ᱨᱮ ᱥᱮ ᱠᱚᱞ ᱛᱮ ᱟᱸᱡᱚᱢᱚᱜ ᱠᱟᱱᱟ, ᱨᱮᱰᱤᱭᱳ ᱛᱮ ᱟᱸᱡᱚᱢᱚᱜ ᱠᱟᱱᱟ᱾ ᱚᱱᱟ ᱞᱟᱦᱟ ᱨᱮᱱ ᱦᱚᱲ ᱫᱚ ᱟᱵᱚ ᱫᱚ ᱢᱚᱱᱮ ᱛᱮᱦᱚᱸ ᱥᱮ ᱠᱩᱠᱢᱩ ᱛᱮᱦᱚᱸ ᱵᱟᱝ ᱠᱚ ᱵᱩᱡᱽ ᱛᱟᱦᱮᱸᱫ ᱡᱮ ᱟᱵᱚᱣᱟᱜ ᱨᱚᱲ, ᱟᱵᱚᱣᱟᱜ ᱥᱮᱨᱮᱧ ᱠᱤ ᱢᱤᱫ ᱫᱤᱱ ᱱᱚᱣᱟ ᱠᱚᱞ ᱛᱮ ᱥᱮ ᱨᱮᱰᱤᱭᱳ ᱛᱮ ᱩᱪᱷᱟᱹᱱᱚᱜᱼᱟ᱾ ᱢᱮᱱᱠᱷᱟᱱ ᱡᱚᱠᱷᱚᱱ ᱜᱮ ᱩᱪᱷᱟᱹᱱ ᱮᱱᱟ, ᱤᱧᱟᱹᱜ ᱥᱮᱨᱮᱧ ᱤᱧ ᱜᱤᱧ ᱟᱸᱡᱚᱢ ᱮᱫᱟ, ᱟᱹᱰᱤ ᱱᱟᱯᱟᱭᱤᱧ ᱵᱩᱡᱽ ᱠᱮᱫᱟ ᱡᱮ ᱢᱮᱱᱟᱜ ᱛᱟᱵᱚᱱᱟ ᱟᱵᱚᱣᱟᱜ ᱮᱱᱮᱡ ᱥᱮᱨᱮᱧ ᱥᱮ ᱱᱚᱣᱟ ᱨᱟᱦᱟ ᱠᱚ᱾ ᱟᱪᱪᱷᱟ, ᱱᱚᱣᱟ ᱥᱮᱨᱮᱧ ᱡᱮ ᱦᱤᱞᱳᱜ ᱨᱮᱠᱚᱨᱰᱤᱝ ᱦᱩᱭ ᱞᱮᱱ ᱫᱚ, ᱚᱱᱟ ᱨᱮᱱᱟᱜ ᱠᱟᱛᱷᱟ ᱱᱟᱥᱮᱱᱟᱜ ᱫᱤᱥᱟᱹ ᱢᱮᱱᱟᱜ ᱛᱟᱢᱟ? ᱦᱮᱸ, ᱚᱱᱟ ᱫᱚ ᱥᱤᱞᱫᱟᱹ ᱠᱩᱢᱟᱨᱫᱟ, ᱡᱟᱦᱟᱸ ᱡᱷᱟᱲᱜᱨᱟᱢ ᱰᱤᱥᱴᱨᱤᱠᱴ ᱨᱮ, ᱚᱱᱟ ᱠᱩᱢᱟᱨᱫᱟ ᱨᱮ ᱚᱥᱮᱠᱟᱜ ᱥᱮᱨᱢᱟ ᱯᱩᱨᱟᱹᱣ ᱢᱤᱫᱩᱱ ᱦᱩᱭ ᱞᱮᱱᱟ᱾ ᱟᱪᱪᱷᱟ᱾ ᱚᱱᱟ ᱫᱚ ᱤᱱᱠᱟᱹ ᱜᱮ ᱵᱳᱫᱷᱚᱭ ᱦᱩᱭᱩᱜᱼᱟ, ᱪᱮᱫ ᱪᱚ 1973, ᱢᱟᱱᱮ 74, ᱱᱚᱜᱼᱚ ᱱᱚᱝᱠᱟ ᱜᱮ᱾ 1975 ᱨᱮ, ᱴᱷᱤᱠ ᱵᱟᱹᱧ ᱩᱭᱦᱟᱹᱨ ᱮᱫᱟ, ᱢᱟᱱᱮ ᱞᱟᱹᱭ ᱠᱮᱫᱟ ᱠᱚ ᱡᱮ ᱟᱵᱚᱣᱟᱜ ᱨᱮᱰᱤᱭᱳ ᱥᱮᱱᱴᱟᱨ ᱠᱚ ᱥᱚᱨᱠᱟᱨᱮ ᱢᱟᱱᱟᱣ ᱵᱟᱛᱟᱣ ᱟᱠᱟᱫᱟ, ᱫᱮᱞᱟ ᱱᱚᱰᱮ ᱠᱩᱢᱟᱨᱫᱟ ᱦᱤᱡᱩᱜ ᱯᱮ, ᱱᱩᱠᱩ ᱨᱮᱠᱚᱨᱰᱤᱝ ᱠᱚ ᱦᱤᱡᱩᱜᱼᱟ᱾ ᱵᱤᱫᱩᱵᱷᱩᱥᱚᱱ ᱦᱮᱢᱵᱨᱚᱢ, ᱰᱟᱠᱛᱟᱨ ᱵᱤᱫᱩᱵᱷᱩᱥᱚᱱ ᱦᱮᱢᱵᱨᱚᱢ, ᱩᱱᱠᱩ ᱮᱢᱟᱱ ᱠᱚ ᱞᱟᱹᱭ ᱟᱹᱫᱤᱧ ᱛᱟᱦᱮᱸᱫ᱾ ᱟᱫᱚ ᱢᱤᱫᱴᱟᱝ ᱟᱞᱟᱫᱟ ᱥᱠᱩᱞ ᱚᱲᱟᱜ ᱨᱮ ᱚᱱᱟ ᱨᱮᱠᱚᱨᱰᱤᱝ ᱦᱩᱭ ᱞᱮᱱᱟ᱾ ᱡᱮ ᱦᱤᱞᱳᱜ ᱩᱪᱷᱟᱹᱱ ᱮᱦᱚᱵ ᱮᱱᱟ, ᱮᱱ ᱦᱤᱞᱳᱜ ᱟᱢᱟᱜ ᱥᱮᱨᱮᱧ ᱟᱸᱡᱚᱢ ᱞᱮᱱᱟ᱾ ᱛᱮᱦᱮᱧ ᱦᱚᱸ ᱟᱢᱟᱜ ᱠᱟᱛᱷᱟ ᱫᱤᱥᱚᱢ ᱦᱚᱲ ᱠᱚ ᱟᱸᱡᱚᱢ ᱧᱟᱢᱮᱫᱼᱟ᱾ ᱛᱮᱦᱮᱧᱟᱜ ᱱᱤᱭᱟᱹ ᱠᱷᱟᱥ ᱚᱠᱛᱚ ᱨᱮ ᱟᱢᱟᱜ ᱡᱟᱦᱟᱱᱟᱜ ᱥᱟᱸᱫᱮᱥ, ᱟᱢᱟᱜ ᱡᱟᱦᱟᱱᱟᱜ ᱛᱷᱩᱢ ᱟᱸᱡᱚᱢᱤᱭᱟᱹ ᱠᱚ ᱞᱟᱹᱜᱤᱫ ᱛᱮ, ᱥᱟᱱᱛᱟᱲᱤ ᱟᱠᱷᱲᱟ ᱞᱟᱹᱜᱤᱫ ᱛᱮ ᱡᱩᱫᱤ ᱢᱮᱱᱟᱜ ᱛᱟᱢ ᱠᱷᱟᱱ, ᱢᱟ ᱞᱟᱹᱭ ᱛᱟᱵᱚᱱ ᱢᱮ᱾ ᱟᱵᱚᱣᱟᱜ ᱥᱮᱨᱮᱧ ᱨᱮᱦᱚᱸ ᱡᱮ ᱥᱤᱵᱤᱞ ᱢᱮᱱᱟᱜᱼᱟ, ᱟᱵᱚᱣᱟᱜ ᱥᱚᱝᱥᱠᱨᱤᱛᱤ ᱡᱮ ᱥᱤᱵᱤᱞᱟ, ᱱᱚᱣᱟ ᱟᱵᱚ ᱨᱮᱰᱤᱭᱳ ᱥᱮᱱᱴᱟᱨ ᱠᱷᱚᱱ ᱟᱭᱢᱟ ᱦᱚᱲ ᱠᱚ ᱟᱸᱡᱚᱢ ᱟᱠᱟᱫᱟ ᱥᱮᱠᱚ ᱵᱩᱡᱷᱟᱹᱣ ᱟᱠᱟᱫᱟ ᱡᱮ ᱟᱵᱚᱣᱟᱜ ᱫᱚ ᱡᱩᱫᱟᱹ ᱜᱮ ᱛᱟᱵᱚᱱᱟ, ᱟᱵᱚᱣᱟᱜ ᱮᱱᱮᱡ ᱥᱮᱨᱮᱧ ᱫᱷᱚᱨᱚᱢ ᱠᱚᱨᱚᱢ ᱡᱚᱛᱚ ᱜᱮ ᱡᱩᱫᱟᱹ ᱜᱮᱭᱟ᱾ ᱛᱚ ᱚᱱᱟ ᱞᱮᱠᱟᱛᱮ ᱟᱵᱚᱣᱟᱜ ᱡᱟᱦᱟᱸ ᱢᱳᱣᱞᱤᱠ ᱥᱚᱝᱥᱠᱨᱤᱛᱤ ᱡᱟᱦᱟᱸ ᱠᱚ ᱢᱮᱛᱟᱜ ᱠᱟᱱᱟ, ᱚᱱᱟ ᱟᱵᱚ ᱨᱮᱰᱤᱭᱳ ᱛᱟᱞᱟᱛᱮ ᱩᱪᱷᱟᱹᱱ ᱞᱮᱱᱟ ᱥᱮ ᱩᱪᱷᱟᱹᱱ ᱦᱤᱡᱩᱜ ᱠᱟᱱᱟ᱾ ᱱᱚᱣᱟᱛᱮ ᱟᱵᱚᱨᱮᱱ ᱦᱚᱲ ᱟᱹᱰᱤ ᱜᱟᱱ ᱜᱮ ᱟᱹᱰᱤ ᱠᱤᱪᱷᱩ ᱠᱚ ᱵᱟᱲᱟᱭ ᱟᱠᱟᱫᱟ, ᱡᱟᱦᱟᱸ ᱫᱚ ᱥᱟᱱᱟᱢ ᱦᱚᱲ ᱵᱟᱝ ᱠᱚ ᱵᱟᱰᱟᱭ ᱛᱟᱦᱮᱸᱫ᱾ ᱱᱚᱣᱟ ᱢᱩᱞ ᱡᱤᱱᱤᱥ ᱫᱚ ᱨᱮᱰᱤᱭᱳ ᱛᱟᱞᱟ ᱛᱮᱜᱮ ᱫᱤᱥᱚᱢ ᱦᱚᱲ ᱠᱚ ᱟᱸᱡᱚᱢ ᱮᱫᱟ ᱥᱮ ᱟᱸᱡᱚᱢ ᱟᱹᱜᱩᱭᱮᱫᱟ᱾ ᱱᱚᱣᱟ ᱟᱹᱰᱤ ᱱᱟᱯᱟᱭ ᱡᱤᱱᱤᱥ᱾ ᱠᱚᱭᱰᱟ ᱜᱚᱢᱠᱮ, ᱱᱤᱛᱚᱜᱟᱜ ᱚᱠᱛᱚ ᱨᱮ ᱥᱟᱱᱛᱟᱲᱤ ᱟᱠᱷᱲᱟ ᱡᱤᱭᱟᱹᱲ ᱫᱚᱦᱚᱭ ᱟᱨ ᱵᱟᱧᱪᱟᱣ ᱫᱚᱦᱚᱭ ᱨᱮᱱᱟᱜ ᱞᱟᱹᱠᱛᱤ ᱱᱤᱛ ᱦᱚᱸ ᱢᱮᱱᱟᱜ ᱟᱠᱟᱫ ᱜᱮᱭᱟ ᱢᱮᱱᱛᱮ ᱢᱚᱱᱮᱭᱮᱫ ᱠᱟᱱᱟ? ᱢᱮᱱᱟᱜ ᱜᱮᱭᱟ, ᱛᱟᱦᱮᱱᱟ᱾ ᱥᱟᱱᱛᱟᱲᱤ ᱟᱠᱷᱲᱟ ᱠᱷᱚᱱᱟᱜ ᱡᱟᱦᱟᱸ ᱥᱮᱨᱮᱧ ᱠᱚ, ᱛᱷᱩᱛᱤ ᱠᱚ, ᱨᱚᱲ ᱠᱚ, ᱜᱟᱞᱢᱟᱨᱟᱣ ᱠᱚ ᱪᱮᱫ ᱞᱮᱠᱟᱢ ᱟᱸᱡᱚᱢ ᱮᱫᱟ? ᱪᱮᱫ ᱞᱮᱠᱟ ᱦᱩᱭᱩᱜ ᱠᱟᱱᱟ? ᱴᱷᱤᱠ ᱜᱮᱭᱟ, ᱴᱷᱤᱠ ᱜᱮᱭᱟ, ᱱᱟᱯᱟᱭ, ᱟᱨᱚ ᱱᱟᱯᱟᱭ ᱞᱟᱹᱠᱛᱤ ᱠᱟᱱᱟ᱾ ᱱᱚᱜᱼᱚᱭ ᱡᱮ ᱪᱤᱠᱟᱹ ᱞᱮᱠᱟᱛᱮ ᱡᱤᱭᱟᱹᱣ ᱛᱟᱦᱮᱱᱟ, ᱱᱚᱣᱟ ᱠᱚᱯᱮ ᱩᱭᱦᱟᱹᱨᱮᱫ ᱛᱟᱵᱚᱱᱟ, ᱱᱤᱛᱚᱜ ᱯᱮ ᱩᱭᱦᱟᱹᱨ ᱟᱠᱟᱫᱟ, ᱟᱯᱮ ᱨᱮᱰᱤᱭᱳ ᱨᱮ ᱡᱟᱦᱟᱸᱭ ᱠᱚ ᱢᱮᱱᱟᱜ ᱯᱮᱭᱟ, ᱱᱚᱣᱟ ᱞᱟᱹᱜᱤᱫ ᱛᱮ ᱟᱹᱰᱤ ᱥᱟᱨᱦᱟᱣ᱾ ᱟᱞᱚᱵᱚᱱ ᱟᱫ ᱢᱟ᱾ ᱦᱮᱸ, ᱡᱟᱦᱟᱸ ᱠᱟᱛᱷᱟᱢ ᱞᱟᱹᱭᱮᱫ ᱛᱟᱦᱮᱸᱫ᱾ ᱡᱟᱭᱦᱳᱠ, ᱟᱫᱚ ᱚᱱᱠᱟ ᱠᱟᱛᱮ ᱪᱟᱹᱞᱩᱭᱮᱱᱟ᱾ ᱟᱫᱚ ᱥᱤᱞᱯᱤ ᱚᱱᱠᱟ ᱰᱷᱟᱹᱨᱣᱟᱹ ᱦᱩᱭᱱᱟ, ᱚᱠᱚᱭ ᱠᱚ ᱥᱤᱞᱯᱤ ᱨᱤᱠᱨᱩᱴ ᱱᱚᱰᱮ ᱦᱩᱭᱩᱜ ᱠᱟᱱᱟ, ᱮᱯᱞᱟᱭ ᱯᱮ᱾ ᱟᱫᱚ ᱟᱹᱰᱤ ᱦᱚᱲᱟᱜ ᱜᱮ ᱫᱷᱟᱨᱚᱱᱟ ᱮᱥᱮᱠᱟ ᱨᱮᱱ ᱦᱚᱲ ᱠᱚ ᱧᱟᱢ ᱮᱫᱟ᱾ ᱟᱫᱚ ᱢᱮᱱᱫᱟ, ᱡᱚᱛᱚ ᱦᱚᱲ ᱫᱚ ᱟᱯᱮ ᱫᱚ ᱚᱸᱰᱮ ᱤᱭᱟᱹ, ᱟᱨ ᱩᱱ ᱡᱚᱠᱷᱟᱡ ᱟᱨ ᱢᱤᱫᱴᱮᱱ ᱛᱟᱦᱮᱸ ᱠᱟᱱᱟ, ᱪᱤᱴᱷᱤ ᱦᱤᱡᱩᱜ ᱠᱟᱱ ᱛᱟᱦᱮᱸᱫ᱾ ᱟᱫᱚ ᱢᱮᱱᱫᱟ, ᱟᱠᱟᱥᱵᱟᱱᱤ ᱨᱮ ᱮᱠᱢᱟᱛᱨᱚ ᱥᱟᱱᱛᱟᱞᱤ ᱵᱤᱵᱷᱟᱜᱽ ᱨᱮᱜᱮ ᱪᱤᱴᱷᱤ ᱜᱮ ᱵᱮᱥᱤ ᱦᱤᱡᱩᱜ ᱞᱮᱱᱟ ᱩᱱ ᱡᱚᱠᱷᱟᱡ᱾ ᱟᱪᱪᱷᱟ᱾ ᱤᱭᱟᱹ ᱠᱟᱛᱮᱫ ᱟᱹᱰᱤ ᱜᱚᱨᱚᱵᱽ ᱠᱟᱛᱮᱫ ᱞᱟᱹᱭᱮᱫ ᱛᱟᱦᱮᱱᱟ ᱟᱵᱚᱨᱮᱱ ᱡᱚᱫᱩᱱᱟᱛᱷ ᱴᱩᱰᱩ ᱟᱨ ᱦᱚᱨᱯᱨᱚᱥᱟᱫᱽ, ᱡᱚᱛᱚ ᱠᱷᱚᱱ ᱟᱸᱡᱚᱢᱤᱭᱟᱹ ᱠᱚ ᱛᱟᱦᱮᱱ, ᱡᱚᱛᱚ ᱠᱷᱚᱱ ᱥᱟᱱᱛᱟᱲᱤ ᱠᱷᱚᱱ ᱵᱮᱥᱤ ᱪᱤᱴᱷᱤ ᱦᱤᱡᱩᱜ ᱠᱟᱱᱟ, ᱯᱳᱥᱴ ᱠᱟᱨᱰ ᱩᱱ ᱫᱚ ᱦᱤᱡᱩᱜ ᱠᱟᱱ ᱛᱟᱦᱮᱸᱫ᱾ ᱢᱟᱱᱚᱛᱤᱭᱟᱹ ᱢᱤᱱᱟᱠᱠᱷᱤ ᱥᱚᱨᱮᱱ, ᱟᱢ ᱥᱟᱞᱟᱜ ᱜᱟᱞᱢᱟᱨᱟᱣ ᱛᱮᱜᱮ ᱵᱚᱫᱚᱱ ᱴᱩᱰᱩᱣᱟᱜ ᱠᱟᱛᱷᱟ ᱦᱚᱸ ᱫᱤᱥᱟᱹ ᱜᱚᱫ ᱱᱟ᱾ ᱵᱚᱫᱚᱱ ᱴᱩᱰᱩᱣᱟᱜ ᱠᱟᱛᱷᱟ ᱵᱟᱦᱨᱮ ᱠᱷᱚᱱ ᱨᱮᱠᱚᱨᱰᱤᱝ ᱠᱟᱛᱮ ᱟᱹᱜᱩ ᱟᱠᱟᱫᱼᱟ ᱡᱤᱸᱫᱽᱞᱟᱹᱭ ᱨᱟᱯᱟᱡᱽ ᱠᱤᱥᱠᱩ᱾ ᱢᱚᱫᱚᱱ ᱴᱩᱰᱩ ᱜᱚᱢᱠᱮ ᱪᱮᱫ ᱮ ᱞᱟᱹᱭᱮᱫ ᱛᱟᱵᱚᱱᱟ, ᱱᱟᱥᱮᱱᱟᱜ ᱵᱚᱱ ᱟᱛᱮᱱ ᱞᱮᱜᱮ ᱥᱮ ᱪᱮᱫ? ᱞᱟᱹᱭ ᱢᱮ, ᱯᱳᱭᱞᱳ ᱛᱮ ᱥᱟᱱᱛᱟᱲᱤ ᱟᱠᱷᱲᱟ ᱨᱮ ᱪᱮᱫ ᱞᱮᱠᱟᱛᱮᱢ ᱥᱮᱞᱮᱫ ᱞᱮᱱᱟ? ᱤᱧ ᱫᱚ ᱱᱚᱣᱟ ᱮᱠᱟᱝᱠᱚ ᱱᱟᱴᱚᱠ ᱥᱮ ᱱᱤᱭᱟᱹ ᱜᱟᱭᱟᱱ ᱨᱮᱜᱮ, ᱜᱟᱭᱱᱟᱦᱟᱨᱤ ᱦᱤᱥᱟᱹᱵ ᱛᱮᱜᱮ ᱤᱧ ᱫᱚᱧ ᱥᱮᱞᱮᱫ ᱠᱟᱱᱟ᱾ ᱯᱳᱭᱞᱳ ᱜᱟᱭᱟᱱ ᱨᱮᱠᱚᱨᱰᱤᱝ ᱦᱤᱞᱳᱜ ᱟᱢᱟᱜ ᱪᱮᱫ ᱞᱮᱠᱟ ᱚᱵᱷᱤᱜᱽᱜᱚᱛᱟ ᱦᱩᱭ? ᱯᱳᱭᱞᱳ ᱥᱮᱫ ᱜᱮ ᱚᱞᱯᱚ ᱚᱥᱩᱵᱤᱫᱷᱟ ᱥᱮ ᱵᱚᱛᱚᱨ ᱟᱹᱭᱠᱟᱹᱜᱼᱟ ᱥᱮ ᱪᱮᱫ ᱞᱮᱠᱟ ᱟᱹᱭᱠᱟᱹᱜᱼᱟ, ᱥᱚᱝᱠᱳᱪ ᱟᱹᱭᱠᱟᱹᱜᱼᱟ, ᱵᱟᱠᱚ ᱞᱟᱹᱭᱟ ᱡᱟᱦᱟᱸ ᱫᱚ ᱡᱚᱲᱚᱛᱟ, ᱚᱱᱟ ᱫᱚ ᱮᱦᱚᱵ ᱞᱮᱠᱷᱟᱱ ᱫᱚ ᱟᱫᱚ ᱚᱱᱟ ᱫᱚ ᱵᱟᱝ ᱛᱟᱦᱮᱱᱟ᱾ ᱤᱧᱟᱹᱜ ᱫᱚ ᱪᱮᱫᱟᱜ? ᱦᱮᱸ, ᱡᱟᱦᱟᱸᱭ ᱠᱚᱠᱚ ᱚᱵᱷᱤᱱᱚᱭᱟ ᱩᱱᱠᱩᱣᱟᱜ ᱜᱮ ᱚᱱᱟ ᱫᱚ ᱵᱟᱝ ᱛᱟᱦᱮᱱᱟ᱾ ᱱᱩᱱᱟᱹᱜ ᱫᱤᱱ ᱜᱟᱭᱟᱱ ᱨᱮᱢ ᱚᱵᱷᱤᱱᱚᱭᱮᱫ ᱫᱚ, ᱚᱠᱟ ᱞᱮᱠᱟᱱᱟᱜ ᱪᱚᱨᱤᱛ ᱨᱮᱢ ᱵᱟᱹᱲᱛᱤᱢ ᱚᱵᱷᱤᱱᱚᱭ ᱟᱠᱟᱫᱟ? ᱤᱧ ᱫᱚ ᱚᱱᱟ ᱞᱟᱸᱫᱟ ᱦᱚᱪᱚ ᱞᱟᱹᱜᱤᱫ, ᱢᱟᱱᱮ ᱨᱮᱰᱤᱭᱳ ᱨᱮ ᱮᱢ ᱞᱟᱹᱭ, ᱦᱮᱸ᱾ ᱟᱨ ᱵᱟᱝᱠᱷᱟᱱ ᱡᱟᱦᱟᱸ ᱡᱟᱛᱨᱟ ᱯᱟᱞᱟ ᱠᱚᱨᱮ, ᱟᱪᱪᱷᱟ᱾ ᱚᱱᱟ ᱨᱮᱦᱚᱸ ᱢᱟᱱᱮ ᱞᱟᱸᱫᱟ ᱦᱚᱪᱚ ᱨᱮᱭᱟᱜ ᱵᱷᱩᱢᱤᱠᱟ ᱨᱮᱜᱮ ᱥᱮ ᱚᱱᱠᱟᱱᱟᱜ ᱨᱮᱜᱮᱧ ᱯᱟᱴ ᱟᱠᱟᱫᱟ ᱥᱮᱧ ᱚᱵᱷᱤᱱᱚᱭ ᱟᱠᱟᱫᱟ᱾ ᱟᱠᱟᱥᱵᱟᱱᱤ ᱥᱟᱶ ᱡᱚᱯᱲᱟᱣ ᱟᱠᱟᱱ ᱟᱢᱟᱜ ᱵᱟᱝ ᱦᱤᱲᱤᱧᱚᱜ ᱞᱮᱠᱟᱱ ᱜᱷᱚᱴᱚᱱ ᱠᱚ ᱢᱮᱱᱟᱜ ᱛᱟᱢᱟ? ᱵᱟᱝ ᱦᱤᱲᱤᱧᱚᱜ ᱞᱮᱠᱟᱱᱟᱜ ᱜᱷᱚᱴᱚᱱᱟ ᱫᱚ ᱯᱚᱨᱤᱢᱚᱞ ᱦᱮᱢᱵᱨᱚᱢᱟᱜ ᱚᱞ ᱤᱫᱤᱧ ᱢᱮ ᱵᱟᱹᱵᱩ ᱯᱟᱴᱟᱵᱤᱸᱫᱟᱹ ᱧᱮᱞ, ᱚᱱᱟ ᱫᱚ ᱚᱱᱟ ᱜᱟᱭᱟᱱ ᱮᱯᱮᱢ ᱛᱟᱦᱮᱸ ᱠᱟᱱᱟ ᱥᱮ ᱯᱚᱨᱤᱵᱮᱥᱚᱱ ᱛᱟᱦᱮᱸ ᱠᱟᱱᱟ᱾ ᱚᱱᱟ ᱫᱚᱞᱤᱧ ᱯᱟᱴ ᱞᱟᱜᱼᱟ ᱢᱤᱱᱟᱠᱠᱷᱤ ᱥᱚᱨᱮᱱ ᱟᱨ ᱤᱧ, ᱦᱟᱲᱟᱢ ᱵᱩᱲᱦᱤ ᱠᱟᱱᱟᱞᱤᱧ᱾ ᱛᱚ ᱚᱱᱟ ᱫᱚ ᱚᱵᱚᱥᱥᱚ, ᱚᱱᱟ ᱫᱚ ᱩᱭᱦᱟᱹᱨ ᱫᱚ ᱛᱟᱦᱮᱱ ᱜᱮᱛᱤᱧᱟ, ᱫᱤᱥᱟᱹ ᱦᱚᱸ ᱛᱟᱦᱮᱱ ᱜᱮᱛᱤᱧᱟ᱾ ᱥᱩᱫᱷᱩ ᱚᱱᱟ ᱫᱚ ᱵᱟᱝ, ᱚᱱᱟ ᱨᱩᱯᱮᱜᱚᱲ ᱦᱟᱥᱮᱞᱟᱝ ᱨᱮᱭᱟᱜ ᱯᱩᱨᱟᱹ ᱯᱨᱳᱜᱨᱟᱢ ᱜᱮ, ᱯᱩᱨᱟᱹᱴᱟ ᱜᱮ ᱚᱱᱟ ᱫᱚ ᱤᱧᱟᱹᱜ ᱫᱚ ᱦᱤᱲᱤᱧᱚᱜ ᱞᱮᱠᱟ ᱫᱚ ᱵᱟᱝ, ᱚᱱᱟ ᱫᱚ ᱤᱧᱟᱹᱜ ᱫᱤᱥᱟᱹ ᱫᱚ ᱛᱟᱦᱮᱱ ᱜᱮᱭᱟ᱾ ᱚᱠᱚᱭ ᱠᱚ ᱪᱮᱫ ᱠᱚᱞᱮ ᱯᱟᱴ ᱞᱟᱜᱼᱟ, ᱚᱠᱚᱭ ᱠᱚᱞᱮ ᱥᱮᱨᱮᱧ ᱞᱟᱜᱼᱟ, ᱛᱟᱨᱯᱚᱨᱮ ᱚᱠᱚᱭ ᱠᱚᱵᱤᱛᱟᱭ ᱞᱟᱹᱭ ᱞᱟᱜᱼᱟ, ᱚᱱᱟ ᱠᱚ ᱱᱤᱛᱚᱜ ᱦᱚᱸ ᱤᱧᱟᱹᱜ ᱩᱭᱦᱟᱹᱨ ᱦᱮᱱᱟᱜ ᱛᱤᱧ ᱜᱮᱭᱟ᱾ ᱦᱚᱲ ᱛᱤᱱᱟᱹᱜ ᱠᱚ ᱟᱸᱡᱚᱢᱟ, ᱩᱱᱠᱩ ᱥᱤᱞᱯᱤ ᱠᱚᱦᱚᱸ ᱩᱱᱟᱹᱜ ᱠᱩᱥᱤ ᱠᱚ ᱵᱩᱡᱷᱟᱹᱣᱟ᱾ ᱱᱚᱣᱟ ᱨᱮᱰᱤᱭᱳ ᱨᱮᱭᱟᱜ ᱵᱤᱠᱚᱞᱯᱚ ᱫᱚ ᱵᱟᱹᱱᱩᱜᱼᱟ᱾ ᱤᱱᱟᱹᱜᱮ ᱤᱧᱟᱹᱜ ᱞᱟᱹᱭ᱾ ᱥᱟᱱᱛᱟᱲᱤ ᱟᱠᱷᱲᱟ ᱠᱷᱚᱱ ᱩᱪᱷᱟᱹᱱᱚᱜ ᱠᱟᱱ ᱜᱟᱭᱟᱱ ᱠᱷᱚᱱ ᱮᱱᱟᱱᱟᱜ ᱜᱟᱭᱟᱱ ᱟᱨ ᱱᱤᱛᱚᱜᱟᱜ ᱜᱟᱭᱟᱱ, ᱱᱚᱣᱟ ᱪᱮᱫ ᱞᱮᱠᱟ ᱵᱚᱱᱚᱫᱚᱞᱮᱢ ᱧᱮᱞ ᱧᱟᱢ ᱮᱫᱟ ᱟᱢ? ᱠᱤᱪᱷᱩᱴᱟ ᱫᱚ ᱵᱚᱫᱚᱞ ᱟᱠᱟᱱᱟ ᱥᱮ ᱯᱚᱨᱤᱵᱚᱨᱛᱚᱱ ᱫᱚ ᱦᱩᱭ ᱟᱠᱟᱱ ᱜᱮᱭᱟ᱾ ᱪᱮᱫᱟᱜ ᱥᱮ ᱯᱟᱹᱦᱤᱞ ᱫᱚ ᱡᱮᱢᱚᱱ ᱱᱚᱜᱼᱚ ᱱᱚᱝᱠᱟ ᱩᱱᱟᱹᱜ ᱵᱟᱠᱚ ᱧᱟᱢᱚᱜ ᱠᱟᱱ ᱛᱟᱦᱮᱸ ᱠᱟᱱᱟ ᱚᱵᱷᱤᱱᱮᱛᱟ ᱚᱵᱷᱤᱱᱮᱛᱨᱤ ᱠᱚ, ᱟᱛᱳ ᱚᱲᱟᱜ ᱨᱮᱦᱚᱸ ᱩᱱᱟᱹᱜ ᱪᱚᱨᱪᱟ ᱦᱚᱸ ᱵᱟᱝ ᱛᱟᱦᱮᱸ ᱠᱟᱱᱟ᱾ ᱱᱤᱛᱚᱜ ᱫᱚ ᱜᱤᱫᱽᱨᱟᱹ ᱠᱷᱚᱱ ᱜᱮᱠᱚ ᱪᱚᱨᱪᱟᱭ ᱫᱟᱠᱚ᱾ ᱦᱮᱸ, ᱚᱠᱚᱭ ᱫᱚᱠᱚ ᱥᱮᱬᱟᱭ ᱫᱟᱠᱚ᱾ ᱦᱚᱸᱜᱼᱚ ᱱᱚᱣᱟ ᱦᱚᱛᱮᱡ ᱛᱮ ᱠᱤᱪᱷᱩᱴᱟ ᱫᱚ ᱰᱮᱵᱷᱞᱚᱯ ᱫᱚ ᱦᱩᱭ ᱠᱟᱱ ᱜᱮᱭᱟ᱾ ᱟᱫᱚ ᱢᱮᱱᱠᱷᱟᱱ ᱵᱳᱫᱷᱚᱭ ᱤᱧᱟᱹᱜ ᱡᱟᱦᱟᱸ ᱚᱱᱩᱢᱟᱱ, ᱵᱳᱫᱷᱚᱭ ᱚᱱᱟ ᱨᱩ ᱥᱮᱫ ᱵᱳᱫᱷᱚᱭ ᱩᱱᱟᱹᱜ ᱪᱚᱨᱪᱟ ᱦᱩᱭᱩᱜ ᱠᱟᱱ ᱥᱮ ᱵᱟᱝ, ᱚᱠᱚᱭ ᱵᱟᱲᱟᱭ᱾ ᱢᱤᱭᱩᱡᱤᱠ ᱡᱟᱦᱟᱸ ᱵᱚᱱ, ᱛᱩᱢᱫᱟᱹᱜ, ᱴᱟᱢᱟᱠ, ᱨᱮᱜᱽᱲᱟ, ᱡᱷᱟᱹᱭ, ᱠᱚᱨᱛᱟᱞ, ᱛᱤᱨᱭᱳ, ᱱᱚᱜᱼᱚ ᱱᱚᱣᱟ ᱠᱚ ᱨᱮᱭᱟᱜ ᱠᱤᱪᱷᱩ ᱚᱵᱷᱟᱵᱽ ᱦᱚᱸ ᱦᱩᱭᱩᱜ᱾ ᱥᱟᱱᱛᱟᱲᱤ ᱟᱠᱷᱲᱟ 50 ᱥᱮᱨᱢᱟᱭ ᱞᱮᱵᱮᱫ ᱮᱫᱟ, ᱱᱚᱣᱟ ᱨᱮ ᱟᱢᱟᱜ ᱟᱹᱱᱟᱹᱭᱠᱟᱹᱣ ᱪᱮᱫ ᱞᱮᱠᱟ? ᱵᱷᱟᱜᱮᱧ ᱵᱩᱡᱷᱟᱹᱣ ᱮᱫᱟ ᱱᱚᱣᱟ ᱦᱚᱛᱮᱡ ᱛᱮ, ᱠᱟᱨᱚᱱ ᱤᱧ ᱨᱩᱯᱮᱜᱚᱲ ᱦᱟᱥᱟ ᱨᱮ ᱛᱟᱦᱮᱸ ᱠᱟᱹᱱᱟᱹᱧ ᱛᱚ, ᱚᱱᱟ ᱟᱨ 25 ᱵᱚᱪᱷᱚᱨ ᱵᱟᱧᱪᱟᱣ ᱦᱤᱱᱟᱹᱧ ᱜᱮᱭᱟ᱾ ᱥᱮ ᱟᱨᱚ ᱠᱤᱪᱷᱩ ᱤᱧ ᱥᱟᱶᱛᱮ ᱡᱟᱦᱟᱸᱭ ᱠᱚ ᱥᱮᱞᱮᱫ ᱞᱮᱱᱟ ᱞᱮ ᱚᱱᱟ ᱟᱠᱷᱲᱟ ᱨᱮ, ᱡᱟᱭᱦᱳᱠ, ᱟᱫᱚ ᱚᱱᱟ ᱦᱚᱸᱧ ᱧᱮᱞ ᱫᱟᱨᱟ ᱠᱮᱫᱟ, ᱥᱮ ᱞᱮ ᱧᱮᱞ ᱫᱟᱨᱟᱭᱮᱫᱟ᱾ ᱫᱤᱱ ᱠᱟᱞᱚᱢ 15 ᱟᱜᱚᱥᱴ ᱥᱟᱱᱛᱟᱲᱤ ᱟᱠᱷᱲᱟ ᱫᱚ 75 ᱥᱮᱨᱢᱟ ᱨᱮᱭ ᱞᱮᱵᱮᱫ ᱞᱮᱫᱟ᱾ ᱤᱱᱟᱹ ᱫᱤᱥᱟᱹ ᱠᱟᱛᱮ ᱮᱱ ᱦᱤᱞᱳᱜ ᱩᱪᱷᱟᱹᱱ ᱞᱮᱱ ᱠᱷᱟᱥ ᱢᱤᱫ ᱟᱠᱷᱲᱟ ᱨᱮᱭᱟᱜ ᱜᱮ ᱵᱟᱪᱷᱟᱣ